ᱡᱚᱦᱟᱨ᱾ ᱥᱩᱨ ᱥᱟᱺᱜᱤᱧ ᱠᱷᱚᱱ ᱯᱮ ᱧᱮᱧᱮᱞ ᱠᱟᱱ ᱥᱟᱱᱟᱢ ᱫᱤᱥᱚᱢ ᱨᱮᱱ ᱧᱮᱧᱮᱞ ᱯᱮᱲᱟ ᱦᱚᱲ ᱠᱚᱜᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱨᱮ ᱢᱟᱱᱚᱛ ᱥᱮᱞᱮᱧ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ ᱟᱨ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱢᱤᱫ ᱚᱱᱠᱟᱱᱟᱜ ᱵᱷᱤᱰᱤᱭᱳ ᱵᱟᱠᱷᱨᱟ ᱛᱮ ᱠᱚ ᱫᱚ ᱵᱷᱟᱭᱨᱟᱞ ᱞᱮᱱ, ᱚᱱᱟ ᱵᱟᱠᱷᱨᱟ ᱛᱮᱜᱮ ᱱᱟᱦᱟᱜ ᱛᱮᱦᱮᱧ ᱫᱚᱵᱚᱱ ᱜᱟᱞᱢᱟᱨᱟᱣᱟ᱾ ᱟᱫᱚ ᱚᱱᱟ ᱵᱷᱤᱰᱤᱭᱳ ᱫᱚ ᱠᱟᱱᱟ ᱚᱠᱟ ᱫᱚ ᱟᱥᱟᱢ ᱠᱷᱚᱱ ᱢᱤᱫᱴᱟᱝ ᱛᱟᱦᱮᱸ ᱠᱟᱱᱟ ᱟᱨ ᱢᱤᱫᱴᱟᱝ ᱵᱟᱝᱜᱟᱞ ᱥᱮᱭᱟᱜ ᱛᱟᱦᱮᱸ ᱠᱟᱱᱟ, ᱚᱠᱟ ᱫᱚ ᱪᱟᱞᱟᱣᱮᱱ ᱨᱟᱢᱱᱚᱵᱚᱢᱤ ᱢᱮᱞᱟ ᱥᱮ ᱯᱚᱨᱚᱵᱽ ᱥᱮ ᱯᱩᱡᱟᱹ, ᱱᱚᱣᱟ ᱨᱮ ᱚᱠᱟ ᱦᱤᱱᱫᱩ ᱠᱚᱣᱟᱜ ᱯᱚᱨᱚᱵᱽ ᱥᱮ ᱯᱩᱡᱟᱹ, ᱱᱚᱣᱟ ᱨᱮ ᱟᱵᱚᱨᱮᱱ ᱥᱟᱱᱛᱟᱞ ᱟᱹᱫᱤᱵᱟᱹᱥᱤ ᱠᱚ ᱢᱮᱞᱟ ᱨᱮ ᱨᱮᱞᱤ ᱠᱚ ᱩᱰᱩᱠ ᱞᱮᱫᱟ᱾ ᱟᱨ ᱚᱱᱟᱨᱮ ᱟᱵᱚᱣᱟᱜ ᱥᱟᱯᱟᱵ, ᱛᱩᱢᱫᱟᱜ ᱴᱟᱢᱟᱠ ᱮᱢᱟᱱ ᱛᱮᱭᱟᱜ ᱦᱚᱨᱚᱜ ᱵᱟᱸᱫᱮ ᱦᱚᱸ ᱟᱵᱚ ᱥᱚᱢᱟᱡᱽ ᱨᱮᱭᱟᱜ ᱜᱮ ᱛᱟᱦᱮᱸ ᱠᱟᱱᱟ᱾ ᱟᱨ ᱱᱚᱝᱠᱟ ᱥᱟᱯᱟᱵ ᱞᱟᱫᱮ ᱠᱟᱛᱮ ᱚᱱᱟ ᱵᱷᱤᱰᱤᱭᱳ ᱨᱮᱠᱚ ᱵᱷᱟᱭᱨᱟᱞ ᱞᱮᱱᱟ ᱥᱮ ᱩᱱᱠᱩ ᱠᱚ ᱨᱮᱞᱤ ᱞᱮᱫᱟ᱾ ᱟᱫᱚ ᱱᱚᱣᱟ ᱵᱷᱤᱰᱤᱭᱳ ᱟᱹᱰᱤ ᱟᱸᱴ ᱡᱟᱹᱥᱛᱤ ᱵᱷᱟᱭᱨᱟᱞ ᱞᱮᱱᱟ᱾ ᱟᱨ ᱚᱱᱟ ᱵᱟᱠᱷᱨᱟ ᱛᱮᱜᱮ ᱱᱚᱣᱟ ᱛᱤᱱᱟᱹᱜ ᱟᱸᱴ ᱵᱮᱥᱚᱜ ᱠᱟᱱᱟ ᱟᱵᱚ ᱥᱚᱢᱟᱡᱽ ᱨᱮ ᱞᱟᱹᱜᱤᱫ ᱥᱮ ᱵᱟᱹᱲᱤᱡᱚᱜ ᱠᱟᱱᱟ, ᱱᱚᱣᱟ ᱵᱟᱠᱷᱨᱟ ᱛᱮᱜᱮ ᱱᱟᱦᱟᱜ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱟᱫᱚ ᱥᱟᱱᱟᱢ ᱧᱮᱧᱮᱞ ᱯᱮᱲᱟ ᱠᱚᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱠᱷᱟᱱ ᱜᱮ ᱱᱟᱦᱟᱜ ᱱᱚᱣᱟ ᱵᱷᱤᱰᱤᱭᱳ ᱨᱮᱭᱟᱜ ᱟᱥᱚᱞ ᱡᱚᱥ ᱛᱮᱫ ᱫᱚᱵᱚᱱ ᱵᱟᱰᱟᱭ ᱧᱟᱢ ᱫᱟᱲᱮᱭᱟᱜᱼᱟ᱾ ᱚᱠᱟ ᱱᱚᱣᱟ ᱵᱷᱤᱰᱤᱭᱳ ᱵᱷᱟᱭᱨᱟᱞ ᱞᱮᱱ, ᱚᱱᱟ ᱵᱟᱠᱷᱨᱟ ᱛᱮᱜᱮ ᱱᱟᱦᱟᱜ ᱟᱵᱚ ᱥᱚᱢᱟᱡᱽ ᱨᱮ ᱪᱮᱫ ᱵᱟᱹᱲᱤᱡᱚᱜ ᱠᱟᱱᱟ ᱥᱮ ᱵᱮᱥᱚᱜ ᱠᱟᱱᱟ, ᱱᱚᱣᱟ ᱵᱟᱠᱷᱨᱟ ᱛᱮ ᱜᱮ ᱱᱟᱦᱟᱜ ᱟᱥᱟᱢ ᱨᱮᱱ ᱢᱤᱫᱴᱮᱱ ᱟᱵᱚᱨᱮᱱ ᱯᱩᱨᱩᱫᱷᱩᱞ ᱵᱟᱵᱟ, ᱚᱠᱚᱭ ᱫᱚ ᱧᱩᱛᱩᱢ ᱛᱟᱭ ᱡᱤᱴᱷᱟ ᱥᱚᱨᱮᱱ, ᱩᱱᱤ ᱥᱚᱸᱜᱮ ᱥᱟᱶᱛᱮ ᱨᱚᱯᱚᱲ ᱦᱩᱭ ᱠᱟᱱᱟ᱾ ᱟᱨ ᱢᱤᱫᱴᱟᱝ ᱫᱚ ᱩᱲᱤᱥᱥᱟ ᱨᱮᱱ ᱢᱮᱱᱟᱭᱟ, ᱩᱱᱤ ᱦᱚᱸᱭ ᱥᱚᱢᱟᱡᱽ ᱥᱩᱥᱟᱹᱨᱤᱭᱟᱹ ᱠᱟᱱᱟ, ᱯᱤᱞᱪᱩ ᱜᱚᱢᱠᱮ ᱧᱩᱛᱩᱢ ᱛᱮᱭ ᱵᱟᱰᱟᱭᱚᱜ ᱠᱟᱱᱟ, ᱩᱱᱤ ᱥᱚᱸᱜᱮ ᱦᱚᱸ ᱨᱚᱯᱚᱲ ᱦᱩᱭ ᱠᱟᱱᱟ᱾ ᱟᱫᱚ ᱱᱩᱠᱤᱱ ᱵᱟᱨᱭᱟ ᱯᱩᱨᱩᱫᱷᱩᱞ ᱥᱮ ᱱᱩᱠᱤᱱ ᱵᱟᱨᱭᱟ ᱟᱵᱚ ᱥᱚᱢᱟᱡᱽ ᱨᱮᱱ ᱢᱟᱱᱚᱛᱟᱱ ᱦᱚᱲ ᱥᱮ ᱵᱩᱫᱽᱫᱷᱤᱡᱤᱵᱤ ᱦᱚᱲ, ᱱᱩᱠᱤᱱ ᱴᱷᱮᱱ ᱜᱟᱞᱢᱟᱨᱟᱣ ᱦᱩᱭ ᱟᱠᱟᱱᱟ᱾ ᱟᱫᱚ ᱢᱟ ᱩᱱᱠᱤᱱ ᱪᱮᱫ ᱠᱚ ᱠᱟᱛᱷᱟ ᱠᱤᱱ ᱞᱟᱹᱭ ᱟᱠᱟᱫᱟ, ᱟᱫᱚ ᱚᱱᱟ ᱠᱚ, ᱚᱱᱟ ᱚᱠᱟ ᱜᱟᱞᱢᱟᱨᱟᱣ ᱦᱩᱭ ᱟᱠᱟᱱ, ᱚᱠᱟ ᱩᱱᱠᱤᱱ ᱥᱚᱸᱜᱮ ᱨᱚᱯᱚᱲ ᱦᱩᱭ ᱟᱠᱟᱱ, ᱩᱱᱠᱤᱱ ᱪᱮᱫ ᱠᱚ ᱠᱟᱛᱷᱟ ᱠᱤᱱ ᱞᱟᱹᱭ ᱟᱠᱟᱫᱟ, ᱟᱫᱚ ᱵᱟᱨᱮ ᱵᱟᱨᱮ ᱛᱮ ᱢᱤᱢᱤᱫ ᱜᱚᱴᱮᱡ ᱛᱮ ᱩᱱᱠᱤᱱ ᱥᱚᱸᱜᱮ ᱚᱠᱟ ᱞᱮᱠᱟ ᱨᱚᱯᱚᱲ ᱦᱩᱭ ᱠᱟᱱᱟ, ᱚᱠᱟ ᱞᱮᱠᱟ ᱠᱟᱛᱷᱟ ᱦᱩᱭ ᱠᱟᱱᱟ, ᱚᱠᱟ ᱞᱮᱠᱟ ᱠᱟᱛᱷᱟ ᱠᱤᱱ ᱞᱟᱹᱭ ᱟᱠᱟᱫᱟ, ᱚᱱᱟ ᱵᱚᱱ ᱟᱸᱡᱚᱢ ᱞᱮᱜᱮ᱾ ᱤᱱᱟᱹ ᱵᱟᱫ ᱟᱨᱦᱚᱸ ᱞᱟᱦᱟ ᱥᱮᱫ ᱟᱵᱚ ᱠᱟᱛᱷᱟ ᱵᱚᱱ ᱛᱩᱞᱟᱹ ᱡᱚᱠᱷᱟᱭᱟ᱾ ᱟᱫᱚ ᱢᱟᱲᱟᱝ ᱨᱮ ᱟᱵᱚ ᱩᱱᱤ ᱚᱠᱚᱭ ᱫᱚ ᱟᱥᱟᱢ ᱨᱮᱱ ᱟᱵᱚᱨᱮᱱ ᱯᱩᱨᱩᱫᱷᱩᱞ ᱡᱮᱴᱷᱟ ᱥᱚᱨᱮᱱᱟᱜ ᱠᱟᱛᱷᱟ ᱵᱚᱱ ᱟᱸᱡᱚᱢ ᱞᱮᱜᱮ᱾ ᱦᱮᱸ, ᱯᱷᱳᱱ ᱠᱮᱫ ᱫᱚᱢ? ᱦᱮᱸ, ᱵᱚᱞᱮ ᱟᱫᱚ ᱚᱱᱟ ᱵᱚᱞᱮ ᱚᱸᱰᱮ ᱫᱚ ᱚᱱᱮ ᱨᱟᱢ ᱱᱚᱵᱚᱢᱤᱢ ᱞᱟᱹᱭ ᱫᱤᱧ ᱛᱟᱦᱮᱱᱟ, ᱟᱫᱚ ᱨᱟᱢ ᱱᱚᱵᱚᱢᱤ ᱫᱚ ᱚᱸᱰᱮ ᱚᱱᱟ ᱟᱯᱮ ᱥᱩᱨ ᱨᱮᱜᱮ ᱦᱩᱭ ᱞᱮᱱᱟ? ᱦᱮᱸ, ᱦᱩᱭᱱᱟ, ᱦᱩᱭ ᱯᱟᱨᱚᱢ ᱱᱟ᱾ ᱦᱚᱸ᱾ ᱦᱮᱸ, ᱵᱚᱞᱮ ᱟᱫᱚ ᱚᱱᱟ ᱵᱷᱤᱰᱤᱭᱳ ᱠᱚᱧ ᱧᱮᱞ ᱮᱫᱟ ᱚᱸᱰᱮ ᱟᱥᱟᱢ ᱨᱮᱭᱟᱜ ᱦᱚᱸ, ᱚᱱᱟ ᱨᱟᱢ ᱱᱚᱵᱚᱢᱤ ᱨᱮᱭᱟᱜ ᱠᱷᱩᱵ ᱠᱚ ᱵᱷᱟᱭᱨᱟᱞ ᱟᱠᱟᱫ ᱛᱟᱦᱮᱸᱜᱼᱟ᱾ ᱚᱱᱟ ᱫᱚ ᱪᱟᱵᱟ ᱞᱮᱱᱟ, 3 ᱛᱟᱹᱨᱤᱠᱷ ᱦᱩᱭᱱᱟ, ᱚᱱᱟ ᱫᱚ ᱦᱚᱲ ᱞᱮᱠᱟ ᱫᱚ ᱵᱟᱝ ᱦᱩᱭ ᱞᱮᱱᱟ᱾ ᱦᱮᱸ᱾ ᱚᱱᱟ ᱫᱚ ᱦᱚᱲ ᱞᱮᱠᱟ ᱫᱚ ᱵᱟᱝ ᱦᱩᱭ ᱞᱮᱱᱟ, ᱫᱤᱠᱩ ᱞᱮᱠᱟᱛᱮ ᱦᱩᱭᱱᱟ᱾ ᱦᱮᱸ᱾ ᱦᱮᱸ, ᱵᱚᱞᱮ ᱚᱸᱰᱮᱧ ᱧᱮᱞᱮᱫ ᱠᱚᱣᱟ ᱮᱱᱛᱮ ᱚᱱᱟ ᱠᱚ ᱵᱷᱟᱭᱨᱟᱞ ᱟᱠᱟᱫ ᱛᱟᱦᱮᱱᱟ ᱠᱷᱩᱵ, ᱟᱨ ᱚᱱᱮ ᱤᱭᱟᱹ ᱠᱚ, ᱨᱮᱞᱤ ᱠᱚ ᱩᱰᱩᱠ ᱠᱟᱜ ᱛᱟᱦᱮᱱᱟ ᱦᱚᱲ ᱦᱚᱸ᱾ ᱚᱸᱰᱮᱱᱟᱜ, ᱚᱸᱰᱮ ᱟᱥᱟᱢ ᱨᱮᱭᱟᱜ ᱢᱤᱫᱴᱮᱡ, ᱟᱨ ᱢᱤᱫᱴᱮᱡ ᱱᱟᱛᱮ ᱵᱟᱝᱜᱟᱞ ᱥᱮᱭᱟᱜ ᱢᱤᱫᱴᱮᱡ᱾ ᱚᱱᱟ ᱠᱷᱩᱵ ᱠᱚ ᱵᱷᱟᱭᱨᱟᱞ ᱟᱠᱟᱫ ᱛᱟᱦᱮᱱᱟ᱾ ᱟᱫᱚ ᱚᱱᱟᱜᱮ ᱠᱷᱩᱵ ᱠᱚ, ᱢᱚᱛᱞᱚᱵ, ᱠᱷᱩᱵ ᱠᱚ ᱟᱞᱳᱪᱚᱱᱟᱭᱮᱫ ᱛᱟᱦᱮᱱᱟ ᱵᱚᱞᱮ, ᱱᱚᱜᱼᱚᱭ ᱦᱚᱲ ᱦᱚᱯᱚᱱ ᱚᱠᱟ ᱥᱮᱫ ᱠᱚ ᱪᱟᱞᱟᱜ ᱠᱟᱱᱟ, ᱚᱱᱠᱟ ᱠᱚ ᱢᱮᱱᱮᱫ ᱛᱟᱦᱮᱸᱫ᱾ ᱚᱱᱟ ᱫᱚ ᱚᱠᱟ ᱨᱮᱠᱚ ᱨᱚᱲ ᱠᱮᱫᱟ? ᱦᱮᱸ, ᱚᱱᱟᱛᱮ ᱵᱷᱤᱰᱤᱭᱳ ᱨᱮᱠᱚ ᱵᱷᱟᱭᱨᱟᱞ ᱟᱠᱟᱫ ᱛᱷᱚᱨ, ᱟᱫᱚ ᱚᱸᱰᱮ ᱠᱚ ᱚᱱᱟ ᱦᱮᱸ ᱛᱚ, ᱦᱟᱯᱮ, ᱚᱱᱟ ᱫᱚ ᱚᱠᱟ ᱨᱮᱠᱚ ᱨᱚᱲ ᱠᱮᱫᱟ? ᱩᱱᱠᱩ ᱢᱟᱱᱮ ᱨᱤᱯᱳর্ᱴᱟᱨ ᱠᱚ ᱨᱚᱲ ᱮᱫᱟ? ᱦᱳᱭ, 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 ᱤᱭᱩᱴᱩᱵᱽ ᱵᱟᱞᱟ ᱜᱮ᱾ ᱱᱚᱣᱟ ᱜᱮᱛᱚ ᱦᱚᱲ ᱞᱮᱠᱟᱱ ᱞᱩᱲᱩ ᱡᱟᱹᱛ ᱫᱚ ᱟᱨ ᱱᱚᱰᱮ ᱵᱟᱹᱱᱩᱜ ᱠᱚᱣᱟ, ᱱᱚᱣᱟ ᱫᱷᱟᱹᱨᱛᱤ ᱨᱮ ᱵᱟᱹᱱᱩᱜ ᱠᱚᱣᱟ᱾ ᱮᱱᱟᱱ ᱡᱩᱜᱽ ᱠᱷᱚᱱ ᱟᱵᱚ ᱫᱚ ᱡᱚᱠᱷᱚᱱ ᱱᱟᱠᱤ ᱮᱱᱟᱱ ᱫᱚ ᱪᱮᱫ ᱞᱮᱠᱟ ᱪᱚᱝ ᱛᱟᱦᱮᱸ ᱠᱟᱱ, ᱪᱮᱫ ᱞᱮᱠᱟ ᱪᱚᱝ ᱵᱟᱝ ᱛᱟᱦᱮᱸ ᱠᱟᱱ, ᱚᱱᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱦᱮᱸ᱾ ᱡᱚᱠᱷᱚᱱ ᱱᱟᱠᱤ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱟᱱᱟᱢ ᱱᱟ, ᱦᱩᱭ ᱱᱟ, ᱦᱩᱭ ᱠᱟᱛᱮ, ᱦᱩᱭ ᱯᱚᱨᱮ ᱨᱮ, ᱩᱱᱠᱤᱱ ᱵᱟᱝ ᱟᱹᱨᱤᱪᱟᱹᱞᱤ ᱚᱠᱟ ᱞᱮᱠᱟ ᱠᱤᱱ ᱵᱮᱱᱟᱣ ᱦᱚᱴᱚ ᱞᱮᱫᱟ, ᱚᱠᱟ ᱞᱮᱠᱟ ᱪᱚᱝ ᱵᱟᱝ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱱᱤᱛᱚᱜ ᱟᱵᱚ ᱥᱟᱱᱛᱟᱲ ᱥᱚᱢᱟᱡᱽ ᱨᱮ ᱟᱹᱨᱤᱪᱟᱹᱞᱤ ᱫᱚ ᱩᱱᱠᱩᱣᱟᱜ ᱜᱮ ᱧᱮᱞᱚᱜ ᱠᱟᱱᱟ᱾ ᱦᱮᱸ᱾ ᱩᱱᱠᱩᱣᱟᱜ ᱜᱮ ᱧᱮᱞᱚᱜ ᱠᱟᱱᱟ, ᱨᱟᱢ ᱥᱤᱛᱟᱹᱣᱟᱜ ᱜᱮ ᱧᱮᱞᱚᱜ ᱠᱟᱱᱟ, ᱨᱟᱢ ᱞᱚᱠᱷᱚᱱᱟᱜ ᱜᱮ ᱧᱮᱞᱚᱜ ᱠᱟᱱᱟ, ᱫᱚᱥᱚᱨᱚᱛᱷ ᱨᱟᱡᱟᱣᱟᱜ ᱜᱮ ᱧᱮᱞᱚᱜ ᱠᱟᱱᱟ᱾ ᱦᱮᱸ, ᱵᱚᱞᱮ ᱟᱫᱚ ᱚᱱᱟ ᱠᱚ ᱢᱮᱱ ᱮᱫᱟ, ᱵᱚᱞᱮ ᱩᱱᱠᱩ ᱠᱚ ᱢᱮᱱᱮᱫ ᱛᱟᱦᱮᱱᱟ, ᱚᱱᱠᱟ ᱠᱚ ᱦᱮᱸ, ᱩᱱᱠᱩ ᱫᱚ, ᱩᱱᱠᱩ ᱤᱭᱩᱴᱩᱵᱽ ᱵᱟᱞᱟ ᱜᱮᱠᱚ ᱨᱚᱲ ᱮᱫᱟ᱾ ᱦᱮᱸ᱾ ᱚᱱᱟ ᱫᱚ ᱚᱠᱟ ᱨᱮᱱ ᱫᱚ ᱵᱟᱠᱚ ᱨᱚᱲ ᱮᱫᱟ, ᱵᱮᱝᱜᱚᱞ ᱨᱮᱱ ᱠᱚ ᱨᱚᱲ ᱮᱫᱟ, ᱵᱟᱝᱜᱟᱞ ᱨᱮᱱ᱾ ᱦᱮᱸ, ᱦᱮᱸ᱾ ᱟᱫᱚ ᱫᱩᱲᱩᱵ ᱧᱟᱯᱟᱢ ᱠᱟᱛᱮ ᱜᱟᱞᱢᱟᱨᱟᱣ ᱜᱮ ᱵᱟᱝ ᱦᱩᱭᱩᱜ ᱠᱟᱱᱟ ᱛᱚ᱾ ᱦᱮᱸ᱾ ᱠᱷᱟᱹᱞᱤ ᱚᱱᱟ ᱤᱭᱩᱴᱩᱵᱽ ᱨᱮᱠᱚ ᱩᱫᱩᱜ ᱮᱫᱟ, ᱤᱱᱟᱹᱜᱮ᱾ ᱦᱮᱸ᱾ ᱯᱮᱲᱟ ᱜᱚᱜᱚ ᱨᱮᱭᱟᱜ ᱠᱟᱛᱷᱟ ᱡᱩᱫᱤ ᱠᱩᱞᱤ ᱞᱮᱠᱚ ᱠᱷᱟᱡ ᱵᱟᱠᱚ ᱞᱟᱹᱭ ᱫᱟᱲᱮᱭᱟᱜᱼᱟ᱾ ᱦᱮᱸ, ᱦᱮᱸ, ᱚᱱᱟ ᱫᱚ ᱜᱚᱢᱠᱮ ᱨᱮᱭᱟᱜ ᱠᱟᱛᱷᱟ ᱡᱩᱫᱤ ᱵᱟᱠᱚ ᱠᱩᱞᱤ ᱞᱮᱠᱚ ᱠᱷᱟᱡ ᱵᱟᱠᱚ ᱞᱟᱹᱭ ᱫᱟᱲᱮᱭᱟᱜᱼᱟ᱾ ᱦᱮᱸ᱾ ᱠᱷᱟᱹᱞᱤ ᱠᱚ ᱢᱮᱱᱟ ᱥᱮᱫᱟᱭ ᱠᱷᱚᱱ ᱱᱤᱝᱠᱟ ᱜᱮᱞᱮ ᱧᱮᱞ ᱟᱹᱜᱩ ᱠᱟᱫᱟ᱾ ᱦᱮᱸ, ᱟᱨᱦᱚᱸ ᱱᱚᱣᱟ ᱨᱮ ᱵᱷᱤᱛᱨᱤ ᱧᱚᱜ ᱵᱚᱞᱚ ᱠᱟᱛᱮ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱝ᱾ ᱟᱨᱦᱚᱸᱧ ᱢᱮᱱ ᱠᱮᱭᱟ ᱡᱮ, ᱟᱨᱦᱚᱸᱧ ᱢᱮᱱ ᱠᱮᱭᱟ ᱡᱮ, ᱪᱮᱫ ᱞᱮᱠᱟᱧ ᱢᱮᱱ ᱦᱚᱪᱚ ᱠᱮᱭᱟ? ᱫᱤᱠᱩ ᱨᱮᱱ ᱦᱚᱲ ᱫᱚᱠᱚ ᱢᱮᱱᱫᱟ, ᱫᱤᱠᱩ ᱨᱮᱱ ᱠᱟᱱᱟ ᱠᱚ ᱨᱟᱢ ᱞᱚᱠᱷᱚᱱ᱾ ᱦᱮᱸ᱾ ᱦᱮᱸ, ᱨᱟᱢ ᱞᱚᱠᱷᱚᱱ ᱫᱮᱵᱤ ᱠᱟᱹᱞᱤ ᱫᱤᱠᱩ ᱨᱮᱱ ᱠᱟᱱᱟ ᱠᱚ, ᱚᱱᱠᱟᱱᱟᱜ ᱠᱟᱛᱷᱟ ᱠᱚ ᱨᱚᱲ ᱦᱚᱪᱚᱭᱮᱫᱟ᱾ ᱦᱮᱸ᱾ ᱟᱪᱪᱷᱟ, ᱡᱩᱫᱤ ᱠᱚ ᱫᱤᱠᱩ ᱨᱮᱱ ᱠᱟᱱ ᱠᱷᱟᱡ, ᱨᱟᱢ ᱞᱚᱠᱷᱚᱱ ᱞᱮᱠᱟ ᱫᱚ ᱫᱤᱠᱩ ᱫᱚ ᱵᱟᱪᱚ ᱠᱚ ᱵᱟᱯᱞᱟᱜ ᱠᱟᱱ᱾ ᱢᱟᱥᱮ ᱟᱢ ᱧᱮᱞ ᱢᱮ᱾ ᱦᱮᱸ, ᱦᱮᱸ, ᱦᱮᱸ᱾ ᱟᱢ ᱪᱤᱱᱛᱟᱹᱭ ᱢᱮ᱾ ᱦᱮᱸ᱾ ᱯᱮᱭᱟ ᱜᱚᱜᱚ ᱛᱮ ᱵᱟᱯᱞᱟ ᱫᱚ ᱵᱟᱪᱚ ᱠᱚ ᱮᱦᱚᱵ ᱮᱫ ᱠᱟᱱ᱾ ᱵᱟᱝ᱾ ᱯᱮᱭᱟ ᱜᱚᱜᱚ ᱛᱮ ᱫᱟᱜ ᱫᱚ ᱵᱟᱪᱚ ᱠᱚ ᱵᱟᱯᱞᱟᱭᱮᱫ ᱠᱟᱱ᱾ ᱦᱮᱸ᱾ ᱦᱳᱭ, ᱚᱱᱠᱟ ᱫᱚ ᱵᱟᱠᱚ ᱧᱮᱞᱚᱜᱚᱜ ᱠᱟᱱᱟ ᱚᱱᱠᱟ ᱫᱚ᱾ ᱟᱫᱚ ᱛᱚᱵᱮ? ᱟᱨ ᱞᱚᱢᱛᱟ ᱡᱮ, ᱞᱚᱢᱛᱟ ᱦᱚᱸ ᱵᱟᱠᱚ ᱧᱮᱞᱚᱜᱚᱜ ᱠᱟᱱ ᱡᱮ᱾ ᱦᱮᱸ, ᱞᱚᱢᱛᱟ ᱦᱚᱸ ᱩᱱᱠᱩ ᱨᱮᱱ ᱫᱚ ᱵᱟᱹᱱᱩᱜ ᱠᱚᱣᱟ᱾ ᱦᱮᱸ? ᱦᱮᱸ᱾ ᱤᱱᱟᱹ ᱠᱟᱛᱮ ᱛᱟᱨᱣᱟᱲᱤ ᱫᱟᱜ ᱡᱚᱨᱚᱜ ᱦᱚᱸ ᱵᱟᱪᱚ ᱧᱮᱞᱚᱜ ᱠᱟᱱ ᱛᱟᱠᱚ᱾ ᱦᱮᱸ᱾ ᱱᱚᱣᱟ ᱠᱚ ᱡᱤᱱᱤᱥ ᱫᱚ ᱵᱟᱹᱱᱩᱜᱼᱟ ᱩᱱᱠᱩ ᱴᱷᱮᱡ᱾ ᱟᱫᱚ ᱛᱚᱵᱮ? ᱟᱫᱚ ᱚᱱᱟ ᱛᱮᱜᱮᱧ ᱢᱮᱱ ᱫᱟᱲᱮᱭᱟᱜ ᱠᱟᱱᱟ, ᱪᱤᱠᱟ ᱛᱮᱠᱚ ᱫᱤᱠᱩ ᱨᱮᱱ ᱠᱟᱱᱟ ᱱᱩᱠᱩ ᱫᱚ? ᱪᱮᱫ ᱞᱮᱠᱟ ᱛᱮᱠᱚ ᱫᱤᱠᱩ ᱨᱮᱱ ᱠᱟᱱᱟ? ᱱᱚᱜᱼᱚ ᱱᱚᱝᱠᱟ ᱟᱵᱚᱣᱟᱜ ᱡᱚᱛᱚ ᱟᱹᱨᱤᱪᱟᱹᱞᱤ ᱨᱮ ᱱᱚᱜᱼᱚᱭ ᱵᱚᱱ ᱱᱚᱝᱠᱟ ᱵᱚᱱ ᱱᱤᱭᱚᱢ ᱟᱠᱟᱫ, ᱱᱚᱣᱟ ᱠᱚᱨᱮ ᱦᱚᱸ ᱱᱚᱜᱼᱚ ᱱᱚᱝᱠᱟ ᱚᱱᱟ ᱩᱱᱠᱩ ᱚᱠᱚᱭ ᱫᱚ ᱨᱟᱢ ᱞᱚᱠᱷᱚᱱ ᱩᱱᱠᱩ ᱥᱚᱸᱜᱮ ᱱᱚᱜᱼᱚ ᱱᱚᱝᱠᱟ ᱮᱱᱛᱮᱫ ᱢᱤᱞᱟᱹᱣ ᱢᱤᱫᱚᱜ ᱠᱟᱱ ᱛᱟᱵᱚᱱᱟ, ᱵᱟᱝ? ᱦᱮᱸ᱾ ᱟᱨ ᱩᱱᱠᱩ ᱫᱤᱠᱩᱣᱟᱜ ᱫᱚ ᱚᱱᱠᱟ ᱫᱚ ᱵᱟᱝ ᱧᱮᱞᱚᱜᱚᱜ ᱠᱟᱱᱟ᱾ ᱵᱟᱝ ᱧᱮᱞᱚᱜᱚᱜ ᱠᱟᱱᱟ᱾ ᱟᱨ ᱟᱨᱦᱚᱸᱧ ᱢᱮᱱ ᱠᱮᱭᱟ ᱡᱮ ᱫᱚᱥᱚᱨᱚᱛᱷ ᱨᱟᱡᱟ ᱫᱚ ᱥᱮᱸᱫᱽᱨᱟ ᱞᱮᱫᱟᱭᱮ᱾ ᱦᱮᱸ᱾ ᱥᱮ ᱥᱚᱨᱦᱟᱭ ᱦᱚᱸ ᱥᱮᱸᱫᱽᱨᱟ ᱨᱮᱭᱟᱜ ᱠᱟᱛᱷᱟ ᱜᱮ ᱦᱤᱡᱩᱜ ᱠᱟᱱᱟ᱾ ᱦᱮᱸ᱾ ᱥᱟᱠᱨᱟᱛ ᱥᱮᱸᱫᱽᱨᱟ᱾ ᱦᱮᱸ, ᱦᱮᱸ᱾ ᱫᱤᱠᱩ ᱫᱚ ᱵᱟᱪᱚ ᱠᱚ ᱥᱮᱸᱫᱽᱨᱟ ᱠᱟᱱᱟ᱾ ᱦᱮᱸ, ᱫᱤᱠᱩ ᱫᱚ ᱵᱟᱠᱚ ᱥᱮᱸᱫᱽᱨᱟᱭᱮᱫ ᱠᱟᱱᱟ, ᱠᱷᱚᱨ᱾ ᱢᱟᱜᱽ ᱵᱤᱦᱩ ᱦᱳᱠ, ᱵᱟᱹᱭᱥᱟᱹᱠᱷ ᱵᱤᱦᱩ ᱦᱳᱠ, ᱠᱟᱨᱛᱤᱠ ᱵᱤᱦᱩ ᱦᱳᱠ, ᱵᱟᱪᱚ ᱠᱚ ᱥᱮᱸᱫᱽᱨᱟᱭᱮᱫ ᱠᱟᱱ ᱫᱤᱠᱩ ᱫᱚ᱾ ᱟᱫᱚ ᱵᱟᱝ, ᱱᱚᱣᱟ ᱪᱤᱠᱟ ᱵᱚᱞᱮ, ᱱᱚᱣᱟ ᱪᱤᱠᱟᱛᱮ ᱵᱚᱞᱮ ᱱᱚᱣᱟ ᱠᱟᱛᱷᱟ ᱦᱩᱭᱩᱜ ᱠᱟᱱᱟ, ᱡᱮᱭᱥᱮ ᱱᱩᱠᱩ ᱢᱟ ᱟᱵᱚ ᱥᱚᱸᱜᱮ ᱢᱤᱞᱟᱹᱣ ᱢᱤᱫᱚᱜ ᱠᱟᱱ ᱛᱟᱠᱚ, ᱟᱨ ᱫᱤᱠᱩ ᱫᱚ ᱪᱤᱠᱟᱛᱮ ᱟᱪᱪᱷᱟ ᱠᱚ ᱢᱟᱱᱟᱣ ᱤᱫᱤᱭᱟ? ᱩᱱᱠᱩ ᱠᱚ ᱢᱟᱱᱟᱣᱮᱫ ᱠᱚᱣᱟ ᱨᱟᱢ ᱞᱚᱠᱷᱚᱱ ᱠᱚ᱾ ᱦᱮᱸ, ᱪᱮᱫ ᱞᱮᱠᱟ? ᱵᱚᱞᱮᱧ ᱢᱮᱱᱫᱟ, ᱱᱩᱠᱩ ᱢᱟ ᱟᱵᱚ ᱥᱚᱸᱜᱮ ᱢᱤᱞᱟᱹᱜ ᱠᱟᱱ ᱛᱟᱠᱚᱣᱟ ᱛᱷᱚᱨ, ᱥᱟᱱᱟᱢᱟᱜ ᱨᱮᱜᱮ᱾ ᱦᱮᱸ, ᱨᱟᱢ ᱞᱚᱠᱷᱚᱱᱟᱜ ᱢᱟ ᱟᱵᱚᱣᱟᱜ ᱨᱤᱛᱤ ᱨᱮᱣᱟᱡᱽ ᱨᱮ ᱢᱤᱞᱟᱹᱜ ᱠᱟᱱᱟ, ᱡᱟᱦᱟᱱᱟᱜ ᱠᱟᱹᱢᱤ ᱨᱮᱜᱮ, ᱵᱟᱯᱞᱟ ᱠᱚᱨᱮ ᱦᱚᱸ, ᱥᱮ ᱱᱚᱜᱼᱚᱭ ᱯᱚᱨᱚᱵᱽ ᱨᱮᱦᱚᱸᱢ ᱞᱟᱹᱭ ᱠᱮᱫᱟ, ᱥᱮᱸᱫᱽᱨᱟ ᱨᱮᱦᱚᱸ ᱢᱤᱞᱟᱹᱜ ᱠᱟᱱᱟ᱾ ᱟᱫᱚ ᱫᱤᱠᱩ ᱫᱚ ᱩᱱᱠᱩᱣᱟᱜ ᱢᱟ ᱵᱟᱝ ᱢᱤᱞᱟᱹᱜ ᱠᱟᱱ, ᱟᱨ ᱩᱱᱠᱩ ᱪᱮᱫᱟᱜ ᱠᱚ ᱢᱟᱱᱟᱣᱮᱫ ᱠᱚᱣᱟ? ᱩᱱᱠᱩ ᱫᱚ ᱟᱵᱚ ᱵᱚᱱ ᱰᱷᱤᱞᱟᱹᱣ ᱠᱟᱜ ᱠᱚᱛᱮ ᱩᱱᱠᱩ ᱠᱚ ᱟᱯᱱᱟᱨ ᱠᱮᱫ ᱠᱚᱣᱟ᱾ ᱦᱚᱸ᱾ ᱟᱵᱚ ᱵᱚᱱ ᱰᱷᱤᱞᱟᱹᱣ ᱠᱟᱜ ᱠᱚᱣᱟ᱾ ᱟᱨ ᱟᱵᱚ ᱴᱷᱮᱱ ᱠᱷᱚᱱ ᱠᱚ ᱪᱮᱫ ᱠᱮᱫᱟ᱾ ᱦᱚᱸ᱾ ᱛᱷᱚᱲᱟ ᱛᱷᱩᱲᱤ᱾ ᱡᱮᱞᱮᱠᱟ ᱛᱤᱦᱤᱧ ᱚᱠᱚᱭ ᱠᱚ RSS ᱠᱟᱱᱟ᱾ ᱦᱮᱸ, ᱦᱮᱸ᱾ ᱦᱮᱸ᱾ ᱚᱠᱚᱭ ᱠᱚ RSS ᱠᱟᱱᱟ, ᱵᱤᱥᱥᱚ ᱦᱤᱱᱫᱩ ᱯᱚᱨᱤᱥᱚᱫᱽ ᱠᱟᱱᱟ ᱠᱚ᱾ ᱦᱮᱸ᱾ ᱦᱮᱸ᱾ ᱚᱠᱚᱭ ᱠᱚ ᱡᱚᱭ ᱜᱩᱨᱩ ᱠᱟᱱᱟ, ᱦᱮᱸ᱾ ᱱᱩᱠᱩ ᱫᱚ ᱡᱚᱭ ᱜᱩᱨᱩ ᱦᱚᱸ, ᱡᱚᱭ ᱜᱩᱨᱩ ᱠᱚ ᱢᱟᱱᱟᱣᱮᱫ ᱠᱟᱱ, ᱦᱮᱸ᱾ ᱚᱱᱟ ᱛᱚ ᱟᱵᱚ ᱦᱚᱲᱟᱜ ᱫᱚ ᱵᱟᱝ ᱠᱟᱱᱟ᱾ ᱦᱮᱸ᱾ ᱚᱱᱟ ᱫᱚ ᱫᱤᱠᱩᱣᱟᱜ ᱛᱮ ᱪᱟᱞᱟᱣ ᱮᱱᱟ, RSS ᱨᱮ ᱪᱟᱞᱟᱣ ᱮᱱᱟ᱾ ᱦᱮᱸ᱾ ᱩᱱᱤ ᱫᱚ ᱡᱚᱭ ᱜᱩᱨᱩ ᱫᱚ ᱚᱱᱩᱠᱩᱞ ᱴᱷᱟᱹᱠᱩᱨᱮ ᱵᱮᱱᱟᱣ ᱠᱟᱜᱼᱟ᱾ ᱦᱮᱸ᱾ ᱚᱱᱟᱛᱮ ᱡᱚᱭ ᱜᱩᱨᱩ ᱨᱮᱱ ᱢᱩᱨᱢᱩ ᱫᱚ ᱚᱱᱩᱠᱩᱞ ᱴᱷᱟᱹᱠᱩᱨ ᱠᱟᱱᱟ᱾ ᱛᱚ ᱩᱱᱤ ᱫᱚ ᱦᱚᱲᱟᱜ ᱨᱟᱭᱨᱤᱛ ᱫᱚ ᱵᱟᱹᱱᱩᱜ ᱛᱟᱭᱟ᱾ ᱦᱮᱸ, ᱨᱚᱲ᱾ ᱥᱟᱱᱛᱟᱲᱟᱜ ᱨᱟᱭᱨᱤᱛ ᱫᱚ ᱵᱟᱹᱱᱩᱜ ᱛᱟᱭᱟ᱾ ᱦᱮᱸ, ᱵᱟᱹᱱᱩᱜᱼᱟ᱾ ᱵᱤᱧᱮ ᱜᱮᱨ ᱞᱮᱱᱠᱷᱟᱱ ᱡᱷᱟᱲ ᱢᱟᱱᱛᱟᱨ ᱫᱚ ᱵᱟᱹᱱᱩᱜ ᱛᱟᱭᱟ᱾ ᱦᱮᱸ? ᱵᱟᱹᱱᱩᱜᱼᱟ᱾ ᱟᱫᱚ ᱦᱚᱸᱜᱼᱚ ᱱᱚᱝᱠᱟ ᱵᱚᱱ ᱜᱟᱛᱮᱜ ᱠᱟᱱᱛᱮ ᱟᱵᱚ ᱴᱷᱮᱱ ᱠᱷᱚᱡ ᱠᱚ ᱥᱤᱵᱟᱹᱲ ᱫᱟ᱾ ᱟᱵᱚ ᱴᱷᱮᱱ ᱠᱷᱚᱡ ᱠᱚ ᱪᱮᱫ ᱫᱟ, ᱚᱱᱟᱛᱮ ᱟᱠᱚ ᱠᱚ ᱵᱮᱱᱟᱣ ᱫᱟ᱾ ᱟᱨ ᱟᱪᱪᱷᱟ, ᱱᱚᱜᱼᱚᱭ ᱱᱚᱣᱟ ᱠᱟᱛᱷᱟ, ᱡᱮᱭᱥᱮ ᱱᱚᱜᱼᱚᱭ ᱱᱤᱭᱟᱹ ᱚᱠᱟ ᱞᱟᱝ ᱜᱟᱞᱢᱟᱨᱟᱣ ᱞᱟᱝ ᱮᱦᱚᱵ ᱟᱠᱟᱫ, ᱱᱚᱣᱟ ᱚᱠᱟ ᱫᱚ ᱨᱟᱢ ᱱᱚᱵᱚᱢᱤ ᱵᱟᱠᱷᱨᱟ ᱛᱮ᱾ ᱟᱞᱚᱢ ᱨᱮᱠᱚᱨᱰᱟ, ᱨᱮᱠᱚᱨᱰ ᱠᱟᱜ ᱵᱟᱝ ᱵᱷᱟᱭᱨᱟᱞ ᱱᱟᱦᱟᱜ ᱮᱱᱮᱡ ᱜᱮ᱾ ᱦᱮᱸ, ᱦᱮᱸ, ᱟᱫᱚ ᱵᱚᱞᱮ ᱱᱚᱣᱟ ᱨᱟᱢ ᱱᱚᱵᱚᱢᱤ ᱵᱟᱠᱷᱨᱟ ᱛᱮᱜᱮ ᱵᱚᱞᱮ, ᱡᱮᱭᱥᱮ ᱨᱟᱢ ᱱᱚᱵᱚᱢᱤ ᱱᱚᱣᱟ ᱫᱚ ᱟᱵᱚ ᱦᱚᱲ ᱫᱚ ᱪᱤᱠᱟᱛᱮ ᱵᱟᱵᱚᱱ ᱢᱟᱱᱟᱣ ᱮᱫᱟ? ᱡᱮᱭᱥᱮ ᱩᱱᱠᱩ ᱫᱤᱠᱩ ᱜᱮ᱾ ᱟᱪᱪᱷᱟ, ᱟᱯᱮ ᱟᱸᱡᱚᱢ ᱢᱮ, ᱵᱟᱠᱚ ᱢᱟᱱᱟᱣ ᱮᱫᱟ᱾ ᱛᱤᱦᱤᱧ ᱧᱮᱞ ᱢᱮ, ᱟᱢᱮᱢ ᱡᱚᱭᱜᱩᱨᱩ ᱞᱮᱱᱠᱷᱟᱱ ᱚᱱᱩᱠᱩᱞ ᱴᱷᱟᱹᱠᱩᱨ ᱡᱟᱱᱟᱢ ᱫᱤᱱ ᱫᱚ ᱢᱟᱱᱟᱣ ᱛᱮᱜᱮ ᱦᱩᱭᱩᱜ ᱛᱟᱢᱟ᱾ ᱦᱮᱸ᱾ ᱵᱚᱡᱨᱚᱝ ᱞᱮᱱᱠᱷᱟᱱ ᱫᱚ ᱜᱩᱨᱩ ᱡᱟᱱᱟᱢ ᱫᱤᱱ ᱢᱟᱱᱟᱣ ᱛᱮᱜᱮ ᱦᱩᱭᱩᱜᱼᱟ᱾ ᱦᱮᱸ᱾ ᱤᱥᱟᱹᱭ ᱫᱚ ᱪᱟᱞᱟᱣ ᱞᱮᱱᱠᱷᱟᱱ ᱡᱤᱥᱩ ᱠᱷᱨᱤᱥᱴᱚ ᱡᱟᱱᱟᱢ ᱫᱤᱱ ᱚᱠᱟ ᱨᱮᱫᱚ 24 ᱛᱟᱹᱨᱤᱠᱷ ᱟᱹᱭᱩᱵ, 25 ᱛᱟᱹᱨᱤᱠᱷ ᱫᱚ ᱢᱟᱨᱟᱝ ᱜᱤᱨᱡᱟᱹ ᱥᱮ ᱩᱱᱤᱭᱟᱜ ᱡᱟᱱᱟᱢ ᱫᱤᱱᱮᱢ ᱢᱟᱱᱟᱣ ᱮᱫᱟ᱾ ᱦᱮᱸ᱾ ᱟᱫᱚ ᱤᱥᱟᱹᱭ ᱫᱷᱚᱨᱚᱢ ᱯᱟᱞᱚᱱ ᱞᱮᱠᱷᱟᱡ ᱫᱚ ᱟᱫᱚ ᱚᱱᱟᱜᱮ ᱢᱟᱨᱟᱝ ᱫᱤᱱ, ᱢᱟᱨᱟᱝ ᱫᱤᱱ ᱥᱚᱨᱦᱟᱭ ᱠᱚ ᱧᱩᱛᱩᱢ ᱠᱮᱫᱟ᱾ ᱦᱮᱸ, ᱦᱮᱸ᱾ ᱛᱚ ᱥᱟᱱᱛᱟᱲ ᱫᱚ ᱚᱱᱟ ᱫᱚ ᱵᱟᱝ ᱠᱟᱱᱟ᱾ ᱦᱮᱸ, ᱵᱟᱝ ᱠᱟᱱᱟ ᱚᱱᱟ ᱢᱟ᱾ ᱦᱮᱸ᱾ ᱟᱨ ᱡᱮ ᱟᱵᱚ ᱵᱚᱸᱜᱟ ᱜᱮ ᱢᱤᱫᱴᱮᱡ ᱵᱟᱵᱚᱱ ᱢᱟᱱᱟᱣ ᱛᱤᱭᱳᱜ ᱫᱮᱭᱟ, ᱥᱨᱤ ᱠᱨᱤᱥᱱᱚ᱾ ᱦᱮᱸ, ᱦᱮᱸ᱾ ᱥᱨᱤ ᱠᱨᱤᱥᱱᱚ ᱚᱠᱟ ᱨᱮᱫᱚ ᱡᱚᱱᱢᱚᱥᱴᱚᱢᱤ ᱢᱮᱱᱟᱜ ᱛᱟᱭ, ᱡᱟᱱᱟᱢ ᱫᱤᱱ ᱢᱮᱱᱟᱜ ᱛᱟᱭ, ᱚᱱᱟ ᱫᱚ ᱟᱵᱚ ᱵᱚᱱ ᱢᱟᱱᱟᱣ ᱮᱫᱟ᱾ ᱦᱮᱸ᱾ ᱦᱮᱸ᱾ ᱡᱚᱛᱚ ᱞᱮᱠᱟᱱ ᱦᱚᱲ ᱜᱮ ᱟᱠᱚᱨᱮᱱ ᱢᱩᱨᱵᱤ ᱡᱟᱱᱟᱢ ᱫᱤᱱ ᱫᱚᱠᱚ ᱢᱟᱱᱟᱣ ᱮᱫᱟ᱾ ᱢᱮᱱᱠᱷᱟᱱ ᱟᱵᱚ ᱥᱟᱱᱛᱟᱲ ᱨᱮᱱ ᱢᱩᱨᱵᱤ ᱨᱮ ᱚᱠᱚᱭᱴᱟᱜ ᱯᱟᱲᱟᱣ ᱮᱱᱟ, ᱚᱱᱟᱛᱮ ᱟᱵᱚᱣᱟᱜ ᱡᱟᱱᱟᱢ ᱫᱤᱱ ᱫᱚ ᱵᱟᱵᱚᱱ ᱢᱟᱱᱟᱣ ᱮᱫᱟ᱾ ᱦᱮᱸ? ᱦᱮᱸ᱾ ᱢᱟᱱᱟᱣ ᱫᱟᱠᱚ? ᱵᱟᱠᱚ ᱢᱟᱱᱟᱣ᱾ ᱦᱮᱸ? ᱵᱟᱠᱚ ᱢᱟᱱᱟᱣ ᱮᱫᱟ᱾ ᱱᱚᱰᱮ ᱟᱭᱢᱟ ᱠᱚ ᱵᱷᱟᱜᱽ ᱠᱮᱫᱟ ᱛᱚ᱾ ᱚᱠᱚᱭ ᱫᱚ ᱢᱟᱨᱟᱝ ᱵᱩᱨᱩ, ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱟᱥᱟ ᱫᱷᱚᱨᱚᱢ, ᱚᱠᱚᱭ ᱫᱚ ᱨᱟᱢ ᱥᱟᱹᱫᱷᱩ, ᱚᱠᱚᱭ ᱫᱚ ᱟᱨ ᱪᱤᱞᱤ ᱛᱮᱫ ᱠᱚ ᱫᱩᱱᱤᱭᱟᱹ ᱵᱷᱳᱨ ᱨᱮᱭᱟᱜ ᱫᱷᱚᱨᱚᱢ ᱠᱚ ᱤᱭᱟᱹ ᱠᱮᱫᱟ᱾ ᱱᱚᱣᱟ ᱫᱚ ᱪᱮᱫ ᱞᱮᱠᱟ ᱛᱮᱠᱚ ᱦᱩᱭ ᱦᱚᱪᱚ ᱠᱮᱫᱟ? ᱟᱢ ᱪᱮᱫ ᱪᱚᱝ ᱮᱥᱮᱨᱟᱫ ᱢᱮᱭᱟ, ᱢᱤᱫᱴᱮᱡ ᱵᱚᱸᱜᱟᱭ ᱮᱥᱮᱨᱟᱫ ᱢᱮᱭᱟ᱾ ᱟᱫᱚ ᱚᱱᱠᱟ ᱚᱱᱠᱟᱛᱮ ᱢᱤᱫᱴᱷᱮᱡ ᱚᱠᱟ ᱴᱷᱮᱡ ᱪᱚᱝ ᱱᱟᱦᱟᱜ ᱮᱢ ᱩᱫᱩᱜ ᱠᱮᱫᱟ, ᱢᱤᱫᱴᱮᱡ ᱨᱩᱣᱟᱹ ᱦᱚᱲᱮᱢ ᱵᱮᱥ ᱠᱮᱫᱮᱭᱟ᱾ ᱩᱱᱤ ᱨᱩᱣᱟᱹ ᱦᱚᱲᱮᱢ ᱵᱮᱥ ᱞᱮᱠᱷᱟᱡ ᱜᱮ ᱟᱢ ᱫᱚ ᱵᱚᱸᱜᱟ ᱞᱮᱠᱟ ᱠᱚ ᱥᱮᱵᱟᱣᱟᱢᱟ᱾ ᱟᱫᱚ ᱩᱱᱤ ᱡᱮ ᱯᱟᱥᱱᱟᱣᱟ, ᱞᱟᱹᱭᱟ ᱡᱮ ᱤᱧ ᱫᱚ ᱱᱚᱰᱮᱧ ᱵᱮᱥ ᱠᱟᱱᱟ᱾ ᱟᱨ ᱢᱤᱫ ᱦᱚᱲ ᱫᱩᱠ ᱨᱮ ᱯᱟᱲᱟᱣ ᱠᱟᱱᱟ, ᱩᱱᱤ ᱦᱚᱸᱭ ᱢᱮᱱᱫᱟ ᱤᱧ ᱱᱚᱰᱮᱧ ᱵᱮᱥ ᱠᱟᱱᱟ᱾ ᱚᱱᱠᱟ ᱚᱱᱠᱟᱛᱮ ᱟᱢ ᱴᱷᱮᱡ ᱦᱚᱲ ᱠᱚ ᱥᱟᱸᱜᱮᱭᱮᱱᱟ᱾ ᱟᱫᱚ ᱥᱟᱸᱜᱮᱭᱮᱱ ᱠᱷᱟᱡ ᱠᱚ, ᱢᱮᱱᱠᱷᱟᱱ ᱥᱟᱸᱜᱮᱭᱮᱱᱟ ᱠᱚ, ᱢᱮᱱᱠᱷᱟᱱ ᱱᱚᱣᱟ ᱨᱮᱭᱟᱜ ᱵᱩᱴᱟᱹ ᱚᱠᱟ ᱥᱮᱫ ᱠᱷᱚᱡ ᱦᱮᱡ ᱮᱱᱟ, ᱚᱱᱟ ᱫᱚ ᱵᱟᱢ ᱥᱮᱸᱫᱽᱨᱟ ᱞᱮᱫᱟ ᱟᱢ ᱫᱚ᱾ ᱚᱱᱟ ᱫᱚ ᱵᱟᱢ ᱥᱮᱸᱫᱽᱨᱟ ᱞᱮᱫᱟ᱾ ᱵᱟᱢ ᱥᱮᱸᱫᱽᱨᱟ ᱞᱮᱫ ᱛᱮ ᱟᱞᱟᱫᱟ ᱢᱤᱫᱴᱮᱱ ᱧᱩᱛᱩᱢ ᱠᱮᱫᱟ᱾ ᱱᱚᱣᱟ ᱫᱚ ᱨᱟᱢ ᱥᱟᱹᱫᱷᱩ ᱠᱟᱱᱟ, ᱱᱚᱣᱟ ᱫᱚ ᱵᱚᱡᱽᱨᱚᱝ ᱠᱟᱱᱟ, ᱟᱨ ᱱᱚᱣᱟ ᱫᱚ ᱪᱮᱫ ᱛᱮ ᱚᱱᱠᱟ ᱠᱚ ᱧᱩᱛᱩᱢ ᱠᱮᱫᱟ ᱠᱚ᱾ ᱦᱮᱸ, ᱮᱱᱛᱮ ᱚᱱᱠᱟ ᱞᱮᱠᱟ ᱪᱚᱢ ᱧᱩᱛᱩᱢ ᱠᱟᱜ ᱚᱸᱰᱮ᱾ ᱦᱳᱭ᱾ ᱱᱚᱜᱼᱚ ᱱᱚᱝᱠᱟ ᱛᱮ ᱡᱚᱛᱚ ᱜᱮᱡᱮᱨ ᱪᱟᱵᱟᱭᱮᱱᱟ᱾ ᱦᱮᱸ᱾ ᱟᱪᱪᱷᱟ, ᱟᱪᱪᱷᱟ, ᱫᱮᱵᱟ, ᱱᱚᱣᱟᱴᱟᱜ ᱵᱚᱞᱮ, ᱡᱮᱭᱥᱮ ᱚᱱᱮ ᱚᱠᱟ ᱵᱷᱟᱭᱨᱟᱞ ᱞᱮᱱᱟ, ᱟᱫᱚ ᱚᱱᱟ ᱨᱮᱜᱮ ᱤᱧ ᱛᱷᱚᱲᱟ ᱵᱚᱞᱮ ᱟᱹᱰᱤ ᱜᱟᱱᱤᱧ ᱦᱩᱫᱤᱥ ᱠᱟᱱᱟ, ᱟᱹᱰᱤ ᱟᱸᱴ ᱵᱚᱞᱮ ᱦᱩᱫᱤᱥ ᱞᱟᱜᱟᱣ ᱠᱟᱣᱫᱤᱧᱟ, ᱟᱹᱰᱤ ᱦᱩᱫᱤᱥ ᱤᱧ ᱦᱩᱫᱤᱥ ᱠᱟᱱᱟ᱾ ᱟᱫᱚ ᱚᱱᱟ ᱤᱭᱟᱹ ᱛᱮᱜᱮ ᱟᱢ ᱴᱷᱮᱱ ᱤᱧ ᱯᱷᱳᱱ ᱠᱟᱫᱟ᱾ ᱵᱚᱞᱮ ᱚᱱᱟ ᱢᱟᱱ ᱞᱤᱭᱟ ᱚᱸᱰᱮ ᱫᱤᱠᱩ ᱠᱚ ᱢᱟᱱᱟᱣᱮᱫ ᱛᱟᱦᱮᱸᱜᱼᱟ ᱛᱷᱚᱨ ᱚᱱᱟ ᱠᱚ, ᱨᱟᱢ ᱱᱚᱵᱚᱢᱤ᱾ ᱦᱮᱸ, ᱟᱫᱚ ᱚᱱᱟ ᱫᱤᱠᱩ ᱠᱚ ᱢᱟᱱᱟᱣᱮᱫ ᱛᱟᱦᱮᱱᱟ, ᱟᱫᱚ ᱚᱸᱰᱮ ᱜᱮ ᱦᱚᱲ ᱪᱟᱞᱟᱣ ᱠᱟᱛᱮ ᱠᱚ ᱨᱮᱞᱤ ᱠᱮᱫᱟ᱾ ᱟᱫᱚ ᱚᱱᱟ ᱜᱮ ᱟᱹᱰᱤ ᱟᱸᱴ ᱠᱚ ᱵᱷᱟᱭᱨᱟᱞ ᱠᱮᱫᱟ ᱟᱨ ᱚᱱᱟ ᱠᱚ ᱟᱹᱰᱤ ᱟᱸᱴ ᱠᱚ ᱟᱞᱳᱪᱚᱱᱟᱭᱮᱫᱟ, ᱵᱚᱞᱮ ᱱᱚᱝᱠᱟ ᱫᱚ ᱫᱤᱠᱩ ᱴᱷᱮᱡ ᱠᱚ ᱪᱟᱞᱟᱜ ᱠᱟᱱᱟ᱾ ᱟᱫᱚ ᱤᱧ ᱱᱚᱣᱟ ᱟᱫᱚᱧ ᱜᱩᱱᱟᱹᱱᱚᱜ ᱠᱟᱱᱟ, ᱢᱟᱱ ᱞᱤᱭᱟ ᱡᱟᱭ ᱱᱩᱠᱩ ᱨᱟᱢ ᱦᱚᱸ, ᱞᱚᱠᱠᱷᱚᱱ, ᱱᱩᱠᱩ ᱫᱟᱥᱨᱟᱛᱷ, ᱱᱩᱠᱩ ᱢᱟ ᱡᱚᱛᱚ ᱟᱵᱚᱨᱮᱱ ᱠᱟᱱᱟ ᱠᱚ ᱟᱨ ᱟᱵᱚ ᱥᱚᱸᱜᱮ ᱢᱤᱞᱟᱹᱜ ᱠᱟᱱ ᱛᱟᱠᱚᱣᱟ ᱡᱟᱦᱟᱸᱴᱟᱜ ᱨᱮᱜᱮ᱾ ᱟᱫᱚ ᱱᱚᱣᱟ ᱨᱟᱢ ᱱᱚᱵᱚᱢᱤ, ᱚᱠᱟ ᱫᱚ ᱨᱟᱢ ᱱᱚᱵᱚᱢᱤ ᱫᱚ ᱱᱚᱣᱟ ᱟᱵᱚ ᱜᱮᱵᱚᱱ ᱢᱟᱱᱟᱣ ᱞᱮᱠᱷᱟᱱ, ᱟᱵᱚ ᱴᱷᱮᱡ, ᱩᱱᱠᱩ ᱴᱷᱮᱡ, ᱫᱤᱠᱩ ᱴᱷᱮᱡ᱾ ᱦᱳᱭ, ᱟᱸᱡᱚᱢ ᱢᱮ᱾ ᱟᱯᱮ ᱵᱨᱮᱠ ᱢᱟ ᱮᱢᱟᱜ ᱠᱟᱱᱟ, ᱛᱷᱚᱲᱟ ᱜᱟᱱ ᱵᱨᱮᱠ ᱢᱮ, ᱦᱮᱸ? ᱦᱮᱸ᱾ ᱱᱚᱜᱼᱚᱭ ᱡᱮ ᱠᱚ ᱨᱮᱞᱤ ᱠᱮᱫᱟ, ᱦᱮᱸ᱾ ᱵᱩᱡᱷᱟᱹᱣ? ᱱᱚᱣᱟ ᱨᱮᱞᱤ ᱨᱮᱭᱟᱜ ᱟᱥᱚᱞ ᱠᱟᱨᱚᱱ ᱟᱨ ᱢᱟᱱᱮ ᱟᱥᱚᱞ ᱠᱟᱨᱚᱱ ᱛᱮᱫ ᱫᱚ ᱦᱩᱭᱱᱟ, ᱩᱱᱤ ᱦᱚᱲ ᱫᱚ ᱚᱠᱚᱭ ᱨᱮᱞᱤᱭᱮᱫᱟ, ᱩᱱᱤ ᱦᱚᱲ ᱫᱚ ᱟᱨᱮᱥᱮᱥ ᱨᱮ ᱢᱟᱱᱮ ᱩᱨᱩᱢ ᱜᱮᱭᱟᱭ᱾ ᱦᱮᱸ᱾ ᱟᱨᱮᱥᱮᱥ ᱠᱚ ᱢᱮᱱᱫᱟ, ᱟᱯᱮ ᱨᱟᱢ ᱱᱚᱵᱚᱢᱤ ᱨᱮ ᱨᱮᱞᱤ ᱯᱮ᱾ ᱦᱮᱸ᱾ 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 ᱨᱮᱞᱤ ᱯᱮ᱾ ᱦᱮᱸ᱾ ᱩᱱᱠᱩ ᱠᱚ ᱟᱹᱭᱩᱨ ᱩᱰᱩᱠ ᱠᱟᱫᱟ᱾ ᱦᱮᱸ᱾ ᱦᱚᱲ ᱞᱮᱠᱟ ᱛᱮᱫᱚ ᱵᱟᱝ, ᱫᱤᱠᱩ ᱞᱮᱠᱟ ᱛᱮᱠᱚ ᱟᱹᱭᱩᱨ ᱩᱰᱩᱠ ᱠᱟᱫᱟ᱾ ᱦᱮᱸ, ᱦᱮᱸ, ᱦᱮᱸ᱾ ᱟᱠᱚ ᱠᱚ ᱟᱹᱭᱩᱨ ᱠᱟᱱᱟ, ᱟᱠᱚᱣᱟᱜ ᱛᱮ ᱵᱮᱠᱛᱤᱜᱚᱛᱚ ᱛᱮᱠᱚ ᱟᱹᱭᱩᱨ ᱠᱟᱱᱟ᱾ ᱤᱭᱟᱹ ᱫᱟᱠᱚ, ᱠᱤᱨᱛᱚᱱ ᱫᱟᱠᱚ, ᱪᱮᱫ ᱫᱟᱠᱚ, ᱦᱟᱱᱛᱮ ᱦᱤᱡᱩᱜ, ᱚᱱᱟ ᱫᱚ ᱟᱠᱚ ᱞᱮᱠᱟ ᱛᱮᱠᱚ ᱟᱹᱭᱩᱨ ᱫᱟ᱾ ᱢᱮᱱᱠᱷᱟᱱ ᱩᱱᱠᱩ ᱫᱚ ᱟᱨᱮᱥᱮᱥ ᱴᱷᱮᱡ ᱠᱚ ᱟᱹᱭᱩᱨ ᱦᱚᱪᱚᱭᱮᱱᱟ᱾ ᱟᱨ ᱜᱚᱲᱚ ᱧᱟᱢᱚᱜ ᱠᱟᱱᱟ, ᱚᱱᱟ ᱤᱭᱟᱹᱛᱮ ᱩᱱᱠᱩ ᱠᱚ ᱢᱮᱱᱫᱟ ᱜᱚᱲᱚ ᱮᱢᱚᱜ ᱠᱟᱱᱟ, ᱭᱟ ᱵᱷᱟᱜᱤ ᱜᱮ᱾ ᱢᱮᱱᱠᱷᱟᱱ ᱵᱟᱠᱚ ᱦᱩᱫᱤᱥ ᱮᱫᱟ ᱚᱠᱟ ᱥᱮᱫ ᱞᱮ ᱪᱟᱞᱟᱜ ᱠᱟᱱᱟ, ᱚᱱᱟ ᱵᱟᱠᱚ ᱦᱩᱫᱤᱥ ᱞᱮᱫᱟ᱾ ᱱᱤᱛ ᱨᱮᱦᱚᱸ ᱠᱚᱪᱩᱜᱟᱸᱣ ᱦᱚᱲ ᱟᱨ ᱡᱟᱦᱟᱸ ᱨᱮᱜᱮ ᱢᱮᱱ ᱢᱮ᱾ ᱟᱨ ᱱᱚᱰᱮ ᱢᱮᱱ ᱢᱮ, ᱱᱚᱰᱮ ᱵᱟᱢ ᱵᱩᱡᱷᱟᱹᱣ ᱠᱟᱫᱟ ᱟᱢ ᱫᱚ, ᱚᱱᱟ ᱛᱮᱜᱮᱢ ᱦᱮᱡ ᱞᱮᱱ ᱠᱷᱟᱡ ᱫᱚ ᱤᱧ ᱴᱷᱮᱡ ᱚᱱᱟᱧ ᱩᱫᱩᱜ ᱠᱮᱢᱟ᱾ ᱦᱮᱸ, ᱵᱚᱞᱮ ᱚᱱᱟ ᱠᱚ ᱦᱮᱸ, ᱩᱫᱩᱜ ᱠᱮᱢᱟᱧ, ᱩᱫᱩᱜ᱾ ᱦᱮᱸ᱾ ᱱᱚᱰᱮ ᱟᱵᱚ ᱨᱟᱢ ᱞᱚᱠᱷᱚᱱᱟᱜ ᱠᱟᱛᱷᱟ ᱱᱚᱰᱮ ᱠᱚ ᱵᱟᱜᱟᱲ ᱠᱮᱫᱟ ᱠᱚ ᱩᱱᱠᱩ ᱫᱤᱠᱩ ᱡᱟᱹᱛ᱾ ᱦᱮᱸ᱾ ᱵᱟᱜᱟᱲ ᱠᱮᱫᱟ ᱠᱚ᱾ ᱦᱮᱸ, ᱩᱱᱠᱩ ᱵᱚᱞᱮ ᱥᱩᱛᱨᱚ ᱠᱚ, ᱚᱱᱟ ᱥᱩᱛᱨᱚ ᱡᱤᱱᱤᱥ ᱦᱚᱸ ᱵᱟᱠᱚ ᱧᱮᱞ ᱴᱷᱤᱠᱟ ᱦᱚᱲ᱾ ᱪᱮᱫ ᱞᱮᱠᱟᱛᱮ ᱵᱟᱠᱚ ᱧᱮᱞ ᱴᱷᱤᱠ ᱫᱟ? ᱚᱱᱟ ᱯᱮᱭᱟ ᱫᱮᱵᱤ ᱠᱚ ᱢᱟᱱᱟᱣ, ᱯᱮᱭᱟ ᱫᱮᱵᱤ ᱠᱚ ᱢᱟᱱᱟᱣᱮᱫ ᱠᱚᱣᱟ᱾ ᱦᱮᱸ᱾ ᱢᱤᱫᱴᱮᱡ ᱫᱚ ᱵᱟᱥᱚᱱᱛᱤ ᱫᱮᱵᱤ, ᱦᱮᱸ᱾ ᱢᱤᱫᱴᱮᱡ ᱫᱚ ᱡᱚᱜᱚᱡᱚᱛᱨᱤ, ᱦᱮᱸ᱾ ᱟᱨ ᱢᱤᱫᱴᱮᱡ ᱥᱟᱨᱚᱫᱤᱭᱟᱹ ᱫᱮᱵᱤ᱾ ᱦᱮᱸ᱾ ᱦᱮᱸ, ᱢᱤᱫᱴᱮᱡ ᱜᱮ ᱫᱮᱵᱤ ᱫᱚ ᱤᱠᱷᱟᱹ᱾ ᱦᱮᱸ, ᱟᱨ ᱱᱩᱠᱩ ᱯᱮᱭᱟ ᱠᱚ ᱢᱟᱱᱟᱣᱮᱫ ᱠᱚᱣᱟ᱾ ᱦᱮᱸ, ᱢᱟᱱᱮ ᱯᱮ ᱫᱷᱚᱢ ᱠᱚ ᱢᱟᱱᱟᱣᱮᱫ ᱠᱚᱣᱟ᱾ ᱦᱮᱸ᱾ ᱨᱩᱯ, ᱵᱚᱨᱱᱚ, ᱢᱩᱴᱷᱟᱹᱱ ᱢᱤᱫ ᱜᱮᱠᱚ ᱵᱮᱱᱟᱣ ᱟᱠᱟᱫ ᱠᱚᱣᱟ᱾ ᱦᱮᱸ᱾ ᱛᱚ ᱱᱚᱣᱟ ᱫᱚ ᱟᱨᱡᱚ ᱚᱱᱩᱡᱟᱭᱤ ᱨᱮᱭᱟᱜ ᱠᱟᱛᱷᱟ ᱦᱤᱡᱩᱜ ᱠᱟᱱᱟ᱾ ᱦᱮᱸ᱾ ᱟᱵᱚᱣᱟᱜ ᱫᱷᱚᱨᱚᱢ ᱠᱚ, ᱥᱚᱢᱟᱡᱽ ᱟᱹᱨᱤ ᱥᱟᱱᱟᱢ ᱠᱚ ᱞᱮᱛᱷᱟᱨ ᱪᱟᱵᱟ ᱠᱮᱫᱟ, ᱞᱮᱛᱷᱮᱨ ᱵᱮᱛᱷᱮᱨ ᱪᱟᱵᱟ ᱠᱮᱫᱟ ᱩᱱᱠᱩ ᱫᱚ᱾ ᱨᱟᱢ ᱱᱚᱵᱚᱢᱤ ᱨᱮ ᱵᱟᱥᱚᱱᱛᱤ ᱫᱮᱵᱤ ᱠᱚ ᱢᱟᱱᱟᱣ ᱫᱮᱭᱟ᱾ ᱦᱮᱸ᱾ ᱵᱟᱥᱚᱱᱛᱤ ᱫᱮᱵᱤ ᱫᱚ ᱨᱟᱡᱽ ᱯᱩᱡᱟᱹ ᱠᱟᱱᱟ, ᱨᱟᱡᱽ ᱫᱮᱵᱤ ᱠᱟᱱᱟ᱾ ᱦᱮᱸ᱾ ᱦᱮᱸ᱾ ᱩᱱᱤᱭᱟᱜ ᱯᱚᱵᱤᱛᱨᱚ ᱫᱤᱱ ᱨᱮ ᱚᱠᱚᱭ ᱠᱚ ᱢᱟᱱᱟᱣ ᱮᱫᱮᱭᱟ? ᱟᱨ ᱱᱚᱣᱟ ᱫᱚ ᱯᱩᱸᱡᱤᱠᱟ ᱨᱮᱠᱚ ᱵᱷᱟᱭᱨᱟᱞ ᱠᱮᱫᱟ᱾ ᱱᱚᱣᱟ ᱠᱟᱛᱷᱟ ᱫᱚ ᱚᱠᱚᱭ ᱦᱚᱸ ᱵᱟᱠᱚ ᱵᱟᱰᱟᱭᱟ᱾ ᱚᱠᱚᱭ ᱦᱚᱸ ᱵᱟᱠᱚ ᱵᱩᱡᱷᱟᱹᱣ ᱛᱤᱭᱳᱜ ᱠᱟᱫᱟ᱾ ᱦᱮᱸ, ᱱᱚᱣᱟ ᱠᱟᱛᱷᱟ ᱫᱚ᱾ ᱛᱚ ᱱᱚᱝᱠᱟ ᱫᱚ ᱦᱩᱭᱩᱜ ᱵᱟᱝ ᱡᱟᱹᱨᱩᱲᱟ᱾ ᱚᱱᱟ ᱤᱭᱟᱹᱛᱮ ᱩᱱᱤᱭᱟᱜ ᱢᱟᱱᱟᱣ, ᱩᱱᱤᱭᱟᱜ ᱨᱟᱢ ᱱᱚᱵᱚᱢᱤ ᱨᱮᱭᱟᱜ ᱢᱟᱱᱟᱣ ᱫᱤᱱ ᱫᱚ ᱚᱥᱴᱚᱢᱤ, ᱱᱚᱵᱚᱢᱤ᱾ ᱦᱮᱸ᱾ ᱟᱨ ᱫᱚᱥᱚᱢᱤ ᱧᱩᱛᱩᱢ ᱫᱚ ᱚᱱᱟ ᱫᱮᱵᱤᱭᱟᱜ ᱠᱟᱱᱟ᱾ ᱫᱚᱥᱚᱢᱤ ᱧᱩᱛᱩᱢ ᱫᱚ ᱫᱮᱵᱤᱭᱟᱜ ᱠᱟᱱᱟ᱾ ᱫᱮᱵᱤ ᱫᱚ ᱫᱚᱥᱚᱢᱤ ᱨᱮᱫᱚ ᱠᱚ ᱵᱟᱥᱟᱱ ᱠᱚᱣᱟ᱾ ᱦᱮᱸ, ᱵᱟᱥᱟᱱ ᱠᱚᱣᱟ ᱠᱚ ᱫᱚᱥᱚᱢᱤ ᱨᱮᱫᱚ᱾ ᱦᱮᱸ᱾ ᱟᱫᱚ ᱦᱚᱲ ᱫᱚ ᱚᱱᱟ, ᱩᱱᱠᱩ ᱫᱚᱠᱚ ᱮᱦᱚᱵ ᱟᱠᱟᱫᱼᱟ ᱥᱚᱥᱴᱤ ᱠᱷᱚᱡ᱾ ᱥᱚᱥᱴᱤ, ᱥᱚᱯᱛᱚᱢᱤ, ᱚᱥᱴᱚᱢᱤ, ᱱᱚᱵᱚᱢᱤ, ᱫᱚᱥᱚᱢᱤ, ᱢᱚᱬᱮ ᱫᱤᱱ᱾ ᱡᱮᱞᱮᱠᱟ ᱚᱱᱟ ᱥᱟᱨᱫᱤ ᱟᱥᱤᱱ ᱠᱟᱨᱛᱤᱠ ᱠᱚ ᱫᱮᱵᱤ ᱠᱚᱣᱟ, ᱚᱱᱟ ᱨᱮᱠᱚ ᱡᱚᱲᱟᱣ ᱟᱠᱟᱫ ᱠᱚᱣᱟ᱾ ᱟᱨ ᱡᱚᱜᱚ ᱡᱟᱹᱛᱤ ᱦᱚᱸ ᱚᱱᱠᱟ ᱜᱮ᱾ ᱟᱫᱚ ᱱᱚᱣᱟ ᱠᱚ ᱡᱤᱱᱤᱥ ᱟᱵᱚ ᱦᱚᱲ ᱡᱟᱹᱛ ᱫᱚ ᱵᱟᱝᱠᱚ ᱥᱟᱞᱟ ᱜᱚᱴᱟᱣ ᱠᱟᱫᱟ, ᱵᱟᱠᱚ ᱧᱮᱞ ᱠᱟᱫᱟ᱾ ᱩᱱᱠᱩ ᱫᱚᱠᱚ ᱧᱮᱞ ᱠᱟᱫᱟ, ᱚᱱᱮ RSS ᱴᱷᱮᱡ ᱠᱚ ᱟᱹᱭᱩᱨ ᱦᱚᱪᱚᱜ ᱠᱟᱱᱟ, RSS ᱯᱚᱭᱥᱟ ᱠᱚ ᱮᱢᱚᱜ ᱠᱟᱱᱟ, ᱟᱯᱮ ᱱᱚᱜᱼᱚᱭ ᱢᱮᱞᱟ ᱞᱟᱹᱜᱤᱫ ᱱᱩᱱᱟᱹᱜ ᱧᱩᱛᱩᱢ, ᱱᱩᱱᱟᱹᱜ ᱯᱚᱭᱥᱟ ᱞᱮ ᱮᱢᱟ ᱯᱮ ᱠᱟᱱᱟ, ᱟᱨ ᱢᱮᱞᱟᱭ ᱯᱮ᱾ ᱦᱮᱸ, ᱟᱫᱚ ᱱᱚᱜᱼᱚᱭ ᱱᱤᱭᱟᱹ ᱜᱮᱠᱚ ᱢᱮᱱᱮᱫ ᱛᱟᱦᱮᱱᱟ, ᱚᱱᱟ ᱵᱷᱤᱰᱤᱭᱳ ᱨᱮᱫᱚ ᱱᱚᱣᱟ ᱠᱚ ᱢᱮᱱᱮᱫ ᱛᱟᱦᱮᱱᱟ, ᱩᱱᱠᱩ ᱫᱚ ᱯᱟᱭᱥᱟ ᱮᱢ ᱠᱟᱛᱮ ᱠᱚ ᱦᱟᱛᱟᱣ ᱦᱚᱪᱚ ᱠᱟᱱᱟ ᱩᱱᱠᱩ ᱫᱤᱠᱩ ᱴᱷᱮᱡ᱾ ᱚᱱᱟ ᱩᱱᱠᱩ ᱠᱚ ᱨᱮᱞᱤᱭᱮᱫ ᱛᱟᱦᱮᱸᱫ᱾ ᱦᱳᱭ᱾ ᱦᱮᱸ᱾ ᱛᱚᱵᱮ ᱢᱟᱱ ᱞᱤᱭᱟ ᱡᱟᱭ ᱟᱵᱚ ᱞᱮᱠᱟᱛᱮ ᱵᱚᱱ ᱢᱟᱱᱟᱣ ᱞᱮᱠᱷᱟᱡ ᱫᱚ ᱚᱱᱟ ᱵᱷᱟᱹᱜᱤ ᱠᱚᱜᱼᱟ ᱮᱱᱛᱮ, ᱚᱱᱟ ᱨᱟᱢ ᱱᱚᱵᱚᱢᱤ ᱫᱚ᱾ ᱟᱫᱚ ᱩᱱᱠᱩ ᱫᱤᱠᱩ ᱞᱮᱠᱟᱛᱮ ᱵᱚᱱ ᱢᱟᱱᱟᱣ ᱠᱮᱫᱟ, ᱚᱱᱟ ᱫᱚ ᱮᱱᱛᱮ ᱚᱠᱟ ᱩᱱᱠᱩᱣᱟᱜ ᱫᱷᱟᱨᱟᱛᱮ ᱦᱩᱭᱱᱟ, ᱚᱱᱟ ᱫᱚ ᱵᱟᱝ ᱢᱚᱡᱽ ᱞᱮᱱᱟ᱾ ᱦᱳᱭ᱾ ᱦᱮᱸ᱾ ᱤᱧ ᱫᱚ ᱚᱱᱟᱛᱮ, ᱤᱧ ᱫᱚ ᱱᱚᱣᱟ ᱠᱚ ᱡᱟᱭᱜᱟ ᱫᱚ ᱵᱟᱹᱧ ᱥᱩᱨᱩᱜᱼᱟ ᱮᱱᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱣᱟ ᱚᱠᱟ ᱠᱟᱛᱷᱟ ᱵᱚᱱ ᱟᱸᱡᱚᱢ ᱠᱮᱫ, ᱱᱚᱣᱟ ᱫᱚ ᱟᱥᱟᱢ ᱨᱮᱱ ᱡᱮᱴᱷᱟ ᱥᱚᱨᱮᱱᱟᱜ ᱠᱟᱛᱷᱟ ᱛᱟᱦᱮᱸ ᱠᱟᱱᱟ᱾ ᱩᱱᱤ ᱥᱚᱸᱜᱮ ᱨᱚᱯᱚᱲ ᱦᱩᱭ ᱞᱮᱱᱟ, ᱩᱱᱤᱭᱟᱜ ᱠᱟᱛᱷᱟ ᱵᱷᱟᱹᱜᱤ ᱞᱮᱠᱟ ᱛᱮᱵᱚᱱ ᱟᱸᱡᱚᱢ ᱠᱮᱫᱟ, ᱩᱱᱤᱭᱟᱜ ᱢᱚᱛᱟᱢᱚᱛ ᱪᱮᱫ ᱠᱟᱱᱟ, ᱩᱱᱤᱭᱟᱜ ᱩᱭᱦᱟᱹᱨ ᱵᱷᱟᱵᱽᱱᱟ ᱪᱤᱱᱛᱟᱹ ᱪᱮᱫ ᱠᱟᱱᱟ, ᱚᱱᱟ ᱥᱟᱱᱟᱢ ᱵᱚᱱ ᱵᱩᱡᱷᱟᱹᱣ ᱧᱟᱢ ᱠᱮᱫᱟ᱾ ᱱᱤᱛᱚᱜ ᱫᱚ ᱚᱠᱚᱭ ᱫᱚ ᱩᱲᱤᱥᱥᱟ ᱨᱮᱱ ᱚᱠᱚᱭ ᱫᱚ ᱯᱤᱞᱪᱩ ᱜᱚᱢᱠᱮ ᱠᱟᱱᱟᱭ, ᱩᱱᱤ ᱥᱮᱫ ᱠᱷᱚᱱ ᱠᱟᱛᱷᱟ ᱵᱚᱱ ᱟᱸᱡᱚᱢᱟ᱾ ᱟᱨ ᱤᱱᱟᱹ ᱵᱟᱫ ᱟᱨᱦᱚᱸ ᱟᱵᱚ ᱞᱟᱦᱟ ᱥᱮᱫ ᱵᱚᱱ ᱠᱟᱛᱷᱟᱭᱟ, ᱟᱨ ᱥᱮ ᱱᱩᱠᱤᱱᱟᱜ ᱠᱟᱛᱷᱟ ᱚᱠᱟ ᱠᱤᱱ ᱞᱟᱹᱭ ᱟᱠᱟᱫ, ᱩᱱᱠᱤᱱᱟᱜ ᱵᱚᱱ ᱛᱩᱞᱟᱹ ᱡᱚᱠᱷᱟᱭ ᱛᱟᱹᱠᱤᱱᱟ᱾ ᱢᱟ ᱛᱚᱵᱮ ᱚᱱᱟ ᱯᱤᱞᱪᱩ ᱜᱚᱢᱠᱮᱭᱟᱜ ᱯᱟᱹᱨᱤ ᱚᱱᱟ ᱠᱟᱛᱷᱟ ᱵᱚᱱ ᱟᱸᱡᱚᱢ ᱞᱮᱜᱮ᱾ ᱦᱮᱸ ᱜᱚᱢᱠᱮ, ᱟᱫᱚ ᱞᱟᱦᱟᱨᱮ ᱤᱧ ᱯᱷᱳᱱ ᱧᱚᱜ ᱞᱮᱫᱟ ᱢᱤᱫᱴᱮᱱ ᱟᱥᱟᱢ ᱨᱮᱱ ᱦᱚᱲ ᱥᱚᱸᱜᱮ ᱛᱷᱚᱲᱟᱧ ᱜᱟᱞᱢᱟᱨᱟᱣ ᱧᱚᱜ ᱠᱮᱫᱟ᱾ ᱟᱫᱚ ᱦᱮᱸ ᱜᱚᱢᱠᱮ, ᱡᱚᱦᱟᱨ ᱜᱮ᱾ ᱦᱮᱸ, ᱦᱮᱸ, ᱡᱚᱦᱟᱨ ᱜᱮ᱾ ᱟᱫᱚ ᱩᱱᱤ ᱴᱷᱮᱱ ᱱᱚᱣᱟ ᱜᱤᱧ ᱜᱟᱞᱢᱟᱨᱟᱣ ᱠᱮᱫᱟ, ᱵᱚᱞᱮ, ᱚᱠᱟ ᱫᱚ ᱛᱷᱚᱲᱟ ᱚᱱᱮ ᱨᱟᱢ ᱱᱚᱵᱚᱢᱤ ᱡᱚᱠᱷᱮᱡ ᱨᱮᱭᱟᱜ, ᱦᱳᱭ, ᱦᱳᱭ, ᱦᱳᱭ᱾ ᱦᱮᱸ, ᱨᱟᱢ ᱱᱚᱵᱚᱢᱤ ᱡᱚᱠᱷᱮᱡ ᱨᱮᱭᱟᱜ ᱚᱠᱟ ᱢᱤᱫᱴᱮᱱ ᱠᱷᱩᱵ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱢᱤᱫᱴᱮᱱ ᱟᱥᱟᱢ ᱨᱮᱭᱟᱜ ᱟᱨ ᱢᱤᱫᱴᱮᱱ ᱵᱟᱝᱜᱟᱞ ᱨᱮᱭᱟᱜ ᱠᱷᱩᱵ ᱵᱷᱟᱭᱨᱟᱞᱚᱜ ᱠᱟᱱ ᱛᱟᱦᱮᱱᱟ᱾ ᱦᱳᱭ, ᱦᱳᱭ᱾ ᱟᱨ ᱱᱚᱣᱟ ᱤᱭᱟᱹ ᱨᱮᱭᱟᱜ ᱵᱤᱱ ᱧᱮᱞ ᱞᱮᱫᱼᱟ ᱥᱮ ᱵᱟᱝᱟ? ᱱᱚᱣᱟ ᱤᱭᱟᱹ ᱨᱮᱭᱟᱜ, ᱠᱮᱣᱡᱷᱚᱨ ᱨᱮᱭᱟᱜ? ᱦᱮᱸ? ᱠᱮᱣᱡᱷᱚᱨ ᱨᱮᱭᱟᱜ, ᱠᱮᱣᱡᱷᱚᱨ ᱨᱮᱭᱟᱜ᱾ ᱵᱷᱩᱲᱵᱮᱲᱟ ᱠᱮᱣᱡᱷᱚᱨ ᱚᱠᱟ ᱥᱮᱫ ᱨᱮ ᱢᱮᱱᱟᱜᱼᱟ? ᱦᱮᱸ, ᱦᱮᱸ, ᱟᱫᱚ ᱚᱱᱟᱜᱮ ᱚᱱᱟ ᱨᱟᱢ, ᱦᱮᱸ, ᱦᱮᱸ, ᱟᱫᱚ ᱚᱱᱟ ᱨᱟᱢ ᱱᱚᱵᱚᱢᱤ ᱨᱮᱭᱟᱜ ᱠᱷᱩᱵ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ᱾ ᱚᱸᱰᱮ ᱠᱷᱩᱵ ᱦᱚᱲ ᱦᱚᱯᱚᱱ ᱟᱵᱚ ᱥᱟᱱᱛᱟᱲ ᱜᱮᱠᱚ ᱠᱷᱩᱵ ᱠᱚ ᱨᱮᱞᱤᱭᱮᱫ ᱛᱟᱦᱮᱱᱟ᱾ ᱟᱫᱚ ᱱᱚᱣᱟᱜᱤᱧ ᱢᱮᱱᱮᱫ ᱛᱟᱦᱮᱱᱟ, ᱵᱚᱞᱮ ᱱᱚᱣᱟ ᱠᱚ ᱵᱟᱠᱷᱨᱟ ᱛᱮ ᱟᱵᱮᱱᱟᱜ ᱩᱭᱦᱟᱹᱨ ᱚᱠᱟ ᱞᱮᱠᱟ, ᱪᱮᱫ ᱞᱮᱠᱟ? ᱚᱱᱟ ᱨᱮᱭᱟᱜ ᱯᱩᱨᱟᱹ ᱦᱤᱥᱴᱨᱤ ᱞᱟᱹᱭ ᱵᱤᱱ, ᱚᱱᱟ ᱨᱮᱭᱟᱜ ᱯᱩᱨᱟᱹ ᱦᱤᱥᱴᱨᱤ ᱵᱤᱱ, ᱦᱚᱭᱛᱳ ᱧᱮᱞ ᱠᱟᱜ ᱞᱤᱧ, ᱵᱟᱹᱞᱤᱧ ᱧᱮᱞ ᱠᱟᱜ, ᱚᱠᱟ ᱫᱷᱟᱨᱟ ᱵᱤᱱ ᱧᱮᱞ ᱠᱟᱜ, ᱞᱟᱹᱭ ᱧᱚᱜ ᱵᱤᱱ ᱥᱮ᱾ ᱩᱭᱦᱟᱹᱨ ᱫᱚ ᱱᱚᱣᱟ ᱠᱟᱱᱟ, ᱦᱮᱸ᱾ ᱫᱤᱠᱩ ᱜᱮ, ᱡᱟᱹᱛᱤ ᱜᱮ ᱡᱩᱫᱤ ᱚᱱᱟ ᱯᱷᱟᱝᱥᱚᱱ ᱮ ᱛᱮᱭᱟᱨ ᱟᱠᱟᱫᱼᱟ, ᱚᱸᱰᱮ ᱪᱟᱞᱟᱣ ᱠᱟᱛᱮ ᱢᱮᱥᱟᱜ ᱫᱚ ᱵᱟᱭ ᱡᱩᱛᱩᱜ ᱠᱟᱱᱟ᱾ ᱟᱵᱚ ᱚᱱᱟ ᱥᱟᱞᱟᱜ ᱵᱚ ᱮᱥᱮᱨ ᱜᱩᱨᱩᱢᱟᱞᱚᱜᱼᱟ᱾ ᱦᱮᱸ᱾ ᱡᱩᱫᱤ ᱨᱟᱢ ᱵᱚ ᱢᱟᱱᱟᱣᱮᱭᱟ, ᱥᱤᱛᱟ ᱦᱚᱸᱵᱚ ᱢᱟᱱᱟᱣᱮᱭᱟ, ᱟᱵᱚ ᱵᱷᱤᱛᱤᱨ ᱨᱮ ᱟᱵᱚᱣᱟᱜ ᱞᱮᱠᱟᱛᱮ ᱯᱷᱟᱝᱥᱚᱱ ᱵᱮᱱᱟᱣ ᱠᱟᱛᱮ, ᱦᱮᱸ᱾ ᱵᱟᱪ ᱵᱤᱪᱟᱹᱨ ᱠᱟᱛᱮ ᱚᱱᱟ ᱨᱮᱱᱟᱜ ᱫᱚ ᱴᱷᱤᱠ ᱜᱮ ᱦᱩᱭ ᱫᱟᱲᱮᱭᱟᱜᱼᱟ᱾ ᱟᱨ ᱩᱱᱠᱩ ᱥᱟᱶ ᱫᱟᱹᱲ ᱢᱮᱥᱟ ᱠᱟᱛᱮ ᱱᱚᱣᱟ ᱠᱚᱵᱚᱱ ᱠᱚᱨᱟᱣ ᱫᱚ, ᱱᱚᱣᱟ ᱫᱚ ᱢᱟᱱᱮ ᱟᱫᱚᱜ ᱠᱟᱱᱟ ᱵᱚᱱ, ᱜᱩᱞᱢᱟᱞᱚᱜ ᱠᱟᱱᱟ ᱵᱚᱱ᱾ ᱫᱷᱤᱱᱟᱹᱝ ᱴᱷᱤᱠ ᱡᱟᱭᱜᱟ ᱨᱮ ᱟᱵᱚ ᱡᱷᱚᱛᱚ ᱡᱟᱭᱜᱟ ᱨᱮᱠᱚ ᱦᱟᱨᱟᱣ ᱫᱟᱲᱮᱭᱟᱵᱚᱱᱟ᱾ ᱦᱳᱭ, ᱦᱳᱭ᱾ ᱡᱚᱛᱚ ᱡᱟᱭᱜᱟ ᱨᱮᱠᱚ ᱦᱟᱨᱟᱣ ᱫᱟᱲᱮᱭᱟᱜᱼᱟ᱾ ᱟᱠᱚᱣᱟᱜ ᱨᱮᱫᱚ ᱢᱮᱥᱟᱜ ᱵᱟᱝ ᱞᱟᱹᱠᱛᱤ ᱠᱟᱱᱟ᱾ ᱨᱟᱢᱮᱢ ᱢᱟᱱᱟᱣᱮ ᱠᱟᱱᱟ ᱴᱷᱤᱠ ᱜᱮᱭᱟ, ᱟᱢ ᱞᱮᱠᱟᱛᱮ ᱟᱵᱚᱣᱟᱜ ᱵᱷᱤᱛᱤᱨ ᱨᱮ᱾ ᱦᱮᱸ᱾ ᱟᱨ ᱩᱱᱤᱭᱟᱜ ᱯᱷᱟᱝᱥᱚᱱ ᱦᱩᱭᱩᱜ ᱡᱚᱦᱚᱜ ᱚᱸᱰᱮ ᱢᱮᱥᱟᱜ ᱟᱢ ᱥᱮ ᱚᱱᱟᱢ ᱮᱱᱮᱡᱟᱢ, ᱥᱮᱨᱮᱧᱟᱢ, ᱢᱚᱥᱛᱤᱭᱟᱢ, ᱚᱱᱟ ᱫᱚ ᱴᱷᱤᱠ ᱵᱟᱝ ᱦᱤᱡᱩᱜ ᱠᱟᱱᱟ᱾ ᱦᱮᱸ᱾ ᱛᱟᱦᱞᱮ ᱩᱱᱤ ᱜᱩᱞᱟᱢ ᱨᱮᱢ ᱛᱟᱦᱮᱸᱭᱮᱱᱟ ᱥᱮ᱾ ᱤᱧᱟᱹᱜ ᱢᱮᱱ ᱛᱟᱵᱚᱱ ᱫᱚ, ᱦᱮᱸ᱾ ᱪᱚᱴ ᱨᱮᱵᱚᱱ ᱧᱮᱞ ᱧᱟᱢᱮ ᱠᱟᱱᱟ ᱥᱤᱧ ᱪᱟᱸᱫᱚ ᱵᱚᱸᱜᱟ᱾ ᱟᱫᱚ ᱥᱤᱧ ᱪᱟᱸᱫᱚ ᱵᱚᱸᱜᱟ ᱞᱟᱹᱞᱟᱹᱭ ᱫᱚᱢ ᱦᱤᱲᱤᱧ ᱛᱮ ᱫᱤᱠᱩ ᱛᱮᱢ ᱢᱮᱱᱟ ᱥᱩᱨᱡᱚ ᱫᱮᱵᱚᱛᱟ, ᱛᱟᱦᱚᱞᱮ ᱱᱚᱰᱮ ᱠᱷᱚᱱ ᱜᱮᱵᱚᱱ ᱮᱴᱟᱜ ᱮᱱᱟ ᱟᱢ ᱢᱟ᱾ ᱦᱳᱭ᱾ ᱦᱮᱞᱳ᱾ ᱪᱚᱴ ᱨᱮᱢ ᱧᱮᱞᱮ ᱠᱟᱱᱟ ᱥᱤᱧ ᱪᱟᱸᱫᱚ ᱵᱚᱸᱜᱟ, ᱩᱱᱤ ᱫᱚ ᱟᱢ ᱞᱟᱹᱭ ᱢᱮ ᱥᱟᱱᱛᱟᱲ ᱛᱮ ᱥᱤᱧ ᱪᱟᱸᱫᱚ ᱵᱚᱸᱜᱟ ᱠᱚ ᱢᱮᱛᱟᱭᱟ, ᱟᱨ ᱫᱤᱠᱩ ᱛᱮᱦᱚᱸ ᱩᱱᱤ ᱫᱚ ᱥᱩᱨᱡᱚ ᱫᱮᱵᱚᱛᱟ ᱠᱚ ᱢᱮᱛᱟᱭᱟ᱾ ᱟᱫᱚ ᱠᱟᱛᱷᱟ ᱫᱚ ᱱᱚᱜᱼᱚ ᱱᱚᱣᱟ, ᱵᱚᱸᱜᱟ ᱫᱚ ᱵᱚᱸᱜᱟ ᱞᱟᱭᱤᱱ ᱨᱮ ᱢᱮᱱᱟᱜ ᱠᱚᱣᱟ, ᱦᱚᱲ ᱫᱚ ᱦᱚᱲ ᱞᱟᱭᱤᱱ ᱨᱮᱵᱚ ᱛᱟᱦᱮᱱᱟ᱾ ᱟᱫᱚ ᱩᱱᱠᱩ ᱵᱚᱸᱜᱟ ᱠᱚ ᱦᱚᱲ ᱠᱚ ᱢᱮᱥᱟᱢᱤᱥᱤ ᱞᱮᱱᱠᱷᱟᱱ ᱵᱚ ᱦᱟᱯᱮᱱ ᱫᱤᱱ ᱨᱮ ᱟᱵᱚᱣᱟᱜ ᱟᱹᱱ ᱟᱹᱨᱤ ᱵᱮᱵᱚᱥᱛᱷᱟ ᱨᱮᱵᱚ ᱜᱩᱞᱢᱟᱞᱚᱜᱼᱟ, ᱮᱴᱟᱜᱚᱜᱼᱟ ᱵᱚᱱ᱾ ᱟᱫᱚ ᱚᱱᱟᱛᱮ ᱤᱧᱟᱹᱜ ᱢᱮᱱ ᱛᱟᱵᱚᱱ, ᱡᱩᱫᱤ ᱨᱟᱢ ᱦᱚᱸᱯᱮ ᱠᱩᱥᱤᱭᱟᱭ ᱠᱟᱱ ᱜᱮᱭᱟ, ᱟᱵᱚᱭᱤᱡ ᱠᱟᱱ ᱜᱮᱭᱟ, ᱴᱷᱤᱠ ᱜᱮᱭᱟ, ᱡᱟᱦᱟᱸᱭ ᱜᱮᱯᱮ ᱜᱟᱱ ᱟᱠᱟᱫ ᱯᱮ, ᱧᱟᱢ ᱟᱠᱟᱫ ᱯᱮ, ᱟᱵᱚᱣᱟᱜ ᱥᱚᱢᱟᱡᱽ ᱵᱷᱤᱛᱤᱨ ᱨᱮ ᱞᱮᱠᱟ ᱛᱮᱜᱮ ᱯᱷᱟᱝᱥᱚᱱ ᱵᱚ ᱛᱮᱭᱟᱨᱟ, ᱚᱱᱟ ᱨᱮᱱᱟᱜ ᱠᱟᱨᱡᱚᱠᱨᱚᱢ ᱵᱮᱵᱚᱥᱛᱷᱟ ᱞᱮᱠᱟ ᱛᱮᱵᱚᱱ ᱪᱟᱹᱞᱩ ᱫᱟᱲᱮᱭᱟᱜᱼᱟ, ᱚᱱᱟ ᱫᱚ ᱪᱮᱫ ᱦᱚᱸ ᱵᱟᱝ ᱜᱚᱞᱛᱤᱜᱼᱟ᱾ ᱦᱳᱭ, ᱦᱳᱭ, ᱟᱫᱚ ᱱᱚᱜᱼᱚᱭ ᱱᱚᱣᱟ ᱜᱮ ᱵᱚᱞᱮ ᱟᱫᱷᱟᱱ ᱠᱚ ᱦᱚᱲ ᱫᱚ ᱱᱚᱣᱟ ᱜᱮᱠᱚ ᱢᱮᱢᱮᱱ ᱠᱟᱱᱟ, ᱢᱮᱱ ᱫᱟᱠᱚ, ᱨᱟᱢ ᱦᱚᱸ ᱟᱵᱚᱭᱤᱡ ᱥᱮ ᱞᱚᱠᱷᱚᱱ, ᱱᱩᱠᱩ ᱨᱟᱢ ᱞᱚᱠᱷᱚᱱ ᱱᱩᱠᱩ ᱦᱚᱸ ᱟᱵᱚᱭᱤᱡ ᱠᱟᱱ ᱜᱮᱭᱟ ᱠᱚ, ᱟᱨ ᱱᱩᱠᱩ ᱦᱚᱸ ᱟᱵᱚᱣᱟᱜ ᱟᱹᱨᱤᱪᱟᱹᱞᱤ ᱨᱮ ᱢᱮᱥᱟᱞ ᱢᱮᱱᱟᱜ ᱠᱚᱣᱟ᱾ ᱟᱫᱚ ᱱᱚᱣᱟ ᱠᱚ ᱢᱟᱱᱟᱣ ᱞᱮᱠᱷᱟᱱ ᱫᱚ ᱪᱮᱫ ᱪᱤᱠᱟᱹᱜᱼᱟ ᱵᱚᱞᱮ, ᱚᱱᱠᱟ ᱠᱚ ᱢᱮᱱ ᱮᱫᱟ᱾ ᱟᱫᱚ ᱟᱞᱮ ᱥᱮᱫ ᱨᱮᱱᱟᱜ ᱛᱚᱛᱛᱷᱚ ᱨᱮᱦᱚᱸ ᱨᱟᱢᱟᱜ ᱠᱟᱛᱷᱟ ᱫᱚ ᱱᱚᱣᱟ ᱫᱟᱸᱥᱟᱭ ᱨᱮ, ᱠᱟᱨᱟᱢ ᱨᱮ ᱧᱟᱢ ᱟᱠᱟᱱᱟ᱾ ᱦᱳᱭ᱾ ᱟᱨ ᱥᱤᱛᱟᱹᱣᱟᱜ ᱠᱟᱛᱷᱟ ᱫᱚ ᱡᱟᱦᱮᱨ ᱯᱷᱮᱰᱟᱛ ᱨᱮ ᱧᱟᱢ ᱟᱠᱟᱱᱟ᱾ ᱦᱳᱭ᱾ ᱟᱨ ᱟᱭᱢᱟ ᱜᱚᱴᱟᱝ ᱥᱮᱨᱮᱧ ᱫᱩᱨᱟᱹᱝ ᱠᱟᱞᱪᱟᱨ ᱵᱷᱤᱛᱤᱨ ᱨᱮ ᱢᱮᱱᱟᱜ ᱠᱤᱱᱟ, ᱠᱤᱱᱛᱩ ᱤᱧᱟᱹᱜ ᱢᱮᱱ ᱛᱟᱵᱚ ᱫᱚ ᱩᱱᱠᱩᱣᱟᱜ ᱵᱷᱤᱛᱤᱨ ᱨᱮ ᱟᱞᱚᱯᱮ ᱢᱮᱥᱟᱜ ᱛᱟᱵᱚᱱᱟ᱾ ᱦᱳᱭ, ᱦᱳᱭ᱾ ᱫᱤᱠᱩ ᱠᱚ ᱯᱷᱟᱝᱥᱚᱱ ᱮᱫᱟ, ᱩᱱᱠᱩ ᱥᱟᱞᱟᱜ ᱵᱚᱞᱚ ᱢᱮᱥᱟ ᱠᱟᱛᱮ ᱚᱱᱟ ᱢᱟᱱᱟᱣ ᱟᱞᱚᱯᱮ ᱪᱟᱞᱟᱜᱼᱟ᱾ ᱦᱳᱭ, ᱦᱳᱭ, ᱟᱫᱚ ᱚᱠᱟ ᱫᱚ ᱚᱱᱟ ᱵᱷᱤᱰᱤᱭᱳ ᱨᱮ ᱵᱷᱟᱭᱨᱟᱞᱚᱜ ᱠᱟᱱᱟ, ᱱᱚᱣᱟ ᱫᱚ ᱚᱱᱠᱟ ᱜᱮ ᱧᱮᱞᱚᱜᱚᱜ ᱠᱟᱱᱟ, ᱚᱱᱠᱟ ᱫᱚ ᱚᱠᱟ ᱫᱚ ᱩᱱᱠᱩ ᱫᱤᱠᱩ ᱠᱚᱠᱚ ᱚᱱᱟ ᱠᱚ ᱤᱭᱟᱹᱣ ᱠᱟᱫᱟ, ᱮᱦᱚᱵ ᱟᱠᱟᱫᱟ, ᱟᱨ ᱚᱱᱟᱨᱮ ᱦᱚᱲ ᱠᱚ ᱫᱟᱹᱲ ᱢᱮᱥᱟᱞ ᱠᱟᱱᱟ᱾ ᱪᱮᱫ ᱞᱮᱠᱟ ᱵᱩᱡᱷᱟᱹᱜ ᱠᱟᱱᱟ, ᱩᱱᱠᱩ ᱫᱚ, ᱩᱱᱠᱩ ᱫᱤᱠᱩ ᱜᱮ ᱩᱱᱠᱩ ᱦᱚᱲ ᱠᱚ ᱚᱸᱰᱮ ᱠᱚ ᱟᱹᱭᱩᱨ ᱟᱠᱟᱫ ᱠᱚᱣᱟ᱾ ᱦᱳᱭ, ᱦᱳᱭ᱾ ᱟᱫᱚ ᱱᱚᱜᱼᱚᱭ ᱱᱤᱭᱟᱹ ᱜᱮ ᱵᱚᱞᱮ ᱵᱟᱝ ᱡᱩᱛᱩᱜ ᱠᱟᱱᱟ᱾ ᱱᱚᱜᱼᱚᱭ ᱱᱤᱭᱟᱹ ᱜᱮ ᱛᱷᱚᱲᱟ ᱵᱟᱝ ᱢᱚᱡᱽ ᱧᱮᱞᱚᱜ ᱠᱟᱱᱟ, ᱱᱚᱣᱟ ᱜᱮ ᱟᱵᱚᱣᱟᱜ ᱥᱚᱢᱟᱡᱽ ᱨᱮ ᱛᱷᱚᱲᱟ ᱵᱟᱝ ᱡᱩᱛ ᱧᱚᱜᱚᱜ ᱠᱟᱱᱟ᱾ ᱟᱨ ᱱᱚᱜᱼᱚᱭ ᱱᱤᱭᱟᱹ ᱜᱮ ᱩᱭᱦᱟᱹᱨ ᱵᱷᱟᱵᱽᱱᱟ ᱥᱮ ᱪᱤᱱᱛᱟᱹ ᱨᱮᱭᱟᱜ ᱠᱟᱛᱷᱟ ᱫᱚ ᱦᱤᱡᱩᱜ ᱠᱟᱱᱟ᱾ ᱦᱮᱸ᱾ ᱟᱫᱚ ᱱᱚᱣᱟ ᱠᱚ ᱠᱟᱛᱷᱟ ᱥᱤᱫᱷᱟᱱᱛᱚ ᱞᱟᱹᱜᱤᱫ ᱫᱚ ᱢᱤᱫᱴᱟᱝ ᱠᱮᱱᱫᱨᱚ ᱵᱤᱱᱫᱩ ᱫᱚᱨᱠᱟᱨᱚᱜ ᱠᱟᱱᱟ᱾ ᱟᱵᱚᱣᱟᱜ ᱵᱤᱪᱟᱨ ᱥᱟᱶ ᱡᱚᱛᱚ ᱦᱚᱲ ᱠᱚ ᱡᱟᱣᱨᱟ ᱫᱟᱲᱮᱭᱟᱜᱼᱟ, ᱡᱚᱛᱚ ᱦᱚᱲ ᱠᱚ ᱧᱟᱯᱟᱢ ᱫᱟᱲᱮᱭᱟᱜᱼᱟ, ᱚᱱᱟ ᱨᱮᱱᱟᱜ ᱠᱟᱹᱢᱤ ᱦᱚᱨᱟ ᱪᱟᱪᱚᱜᱼᱟ, ᱡᱮᱛᱮᱭᱟᱜ ᱵᱤᱫᱷᱤᱵᱚᱫᱽᱫᱷᱚ ᱵᱷᱟᱵᱽ ᱨᱮ ᱠᱟᱹᱢᱤ ᱛᱟᱦᱮᱱᱟ᱾ ᱟᱫᱚ ᱪᱮᱫ ᱦᱚᱸ ᱵᱟᱹᱪᱩᱜᱼᱟ, ᱱᱤᱛ ᱵᱚᱱ ᱟᱫ ᱪᱟᱵᱟ ᱟᱠᱟᱱᱟ ᱟᱵᱚ᱾ ᱚᱱᱟ ᱟᱫ ᱚᱵᱚᱥᱛᱷᱟ ᱨᱮ ᱚᱸᱰᱮ ᱡᱟᱦᱟᱸᱭ ᱢᱤᱫ ᱵᱟᱨ ᱦᱚᱲ ᱠᱚᱢᱯᱞᱮᱱ ᱠᱚ ᱩᱰᱩᱠᱚᱜᱼᱟ, ᱟᱯᱮ ᱪᱮᱛᱟᱱ ᱨᱮ ᱩᱞᱴᱟᱹ ᱛᱮ ᱩᱱᱠᱩ ᱠᱚ ᱯᱨᱚᱵᱷᱟᱵᱟ᱾ ᱦᱮᱸ᱾ ᱟᱯᱮ ᱪᱮᱛᱟᱱ ᱨᱮ ᱩᱞᱴᱟᱹ ᱛᱮᱠᱚ ᱯᱨᱚᱵᱷᱟᱵᱟ᱾ ᱩᱱᱠᱩ ᱠᱚ ᱢᱮᱛᱟ ᱯᱮᱭᱟ, ᱟᱯᱮ ᱢᱮᱱ ᱞᱟᱹᱜᱤᱫ ᱫᱚᱯᱮ ᱚᱠᱚᱭ ᱠᱟᱱᱟ? ᱦᱳᱭ, ᱦᱳᱭ᱾ ᱟᱫᱚ ᱚᱱᱟᱛᱮ ᱩᱱᱠᱩ ᱠᱚᱫᱚ ᱵᱮᱥ ᱛᱮ ᱵᱩᱡᱷᱟᱹᱣ ᱦᱩᱭᱩᱜᱼᱟ ᱡᱮ ᱱᱚᱣᱟ ᱫᱚ ᱱᱚᱝᱠᱟ ᱟᱠᱟᱱ ᱛᱟᱵᱚᱱᱟ, ᱚᱱᱟ ᱱᱚᱝᱠᱟ ᱟᱠᱟᱱ ᱛᱟᱵᱚᱱᱟ, ᱫᱤᱠᱩ ᱥᱟᱞᱟᱜ ᱫᱚ ᱟᱞᱚᱯᱮ ᱢᱮᱥᱟᱜᱼᱟ᱾ ᱟᱯᱮ ᱡᱩᱫᱤ ᱨᱟᱢ ᱯᱮ ᱠᱩᱥᱤᱭᱟᱭ ᱠᱟᱱ ᱜᱮᱭᱟ, ᱥᱤᱛᱟ ᱯᱮ ᱠᱩᱥᱤᱭᱟᱭ ᱠᱟᱱ ᱜᱮᱭᱟ, ᱥᱟᱱᱛᱟᱲᱟᱜ ᱯᱷᱟᱱᱥᱚᱱ ᱵᱷᱤᱛᱤᱨ ᱨᱮ ᱡᱩᱫᱟᱹᱛᱮ ᱟᱵᱚᱣᱟᱜ ᱠᱚᱨᱟᱣ ᱛᱟᱵᱚᱱ ᱯᱮ᱾ ᱦᱳᱭ, ᱦᱳᱭ, ᱟᱫᱚ ᱱᱚᱣᱟ ᱫᱚ ᱟᱵᱚ ᱞᱮᱠᱟᱛᱮᱵᱚᱱ ᱠᱟᱹᱢᱤ ᱞᱮᱠᱷᱟᱡ ᱟᱵᱚ ᱥᱚᱢᱟᱡᱽ ᱛᱟᱞᱟᱨᱮ, ᱛᱚ ᱟᱫᱚ ᱱᱚᱣᱟ ᱫᱚ ᱢᱚᱡᱽ ᱠᱚᱜᱼᱟ, ᱱᱟᱯᱟᱭ ᱠᱚᱜᱼᱟ, ᱟᱨ ᱦᱚᱲ ᱦᱚᱸᱵᱚᱱ ᱵᱩᱡᱷᱟᱹᱣ ᱫᱟᱲᱮ ᱠᱮᱠᱚᱣᱟ᱾ ᱦᱳᱭ, ᱦᱳᱭ, ᱦᱳᱭ᱾ ᱟᱨ ᱮᱴᱟᱜ ᱥᱚᱢᱟᱡᱽ ᱨᱮ ᱪᱟᱞᱟᱣ ᱠᱟᱛᱮ, ᱩᱱᱠᱩ ᱮᱴᱟᱜ ᱴᱷᱮᱡ ᱪᱟᱞᱟᱣ ᱠᱟᱛᱮ ᱱᱚᱣᱟ ᱠᱚᱵᱚᱱ, ᱱᱚᱝᱠᱟ ᱵᱚᱱ ᱨᱮᱞᱤᱭᱟ, ᱩᱱᱠᱩ ᱥᱚᱸᱜᱮ ᱵᱚᱱ ᱤᱭᱟᱹᱜᱼᱟ, ᱩᱱᱠᱩᱣᱟᱜ ᱫᱷᱟᱨᱟ ᱞᱮᱠᱟᱛᱮ, ᱛᱚᱵᱮ ᱱᱚᱣᱟᱴᱟᱜ ᱫᱚ, ᱦᱳᱭ, ᱩᱱᱠᱩᱣᱟᱜ ᱰᱟᱦᱟᱨ ᱛᱮ ᱢᱚᱸᱰᱷᱟᱜ ᱞᱮᱠᱟ ᱜᱮ ᱵᱩᱡᱷᱟᱹᱜ ᱠᱟᱱᱟ᱾ ᱢᱚᱦᱰᱟ ᱫᱚ ᱱᱚᱣᱟ ᱦᱤᱡᱩᱜ ᱠᱟᱱᱟ, ᱩᱱᱠᱩ ᱨᱮᱱ ᱜᱩᱞᱟᱢᱤ ᱠᱟᱱᱟ ᱵᱚᱱ, ᱪᱟᱠᱚᱨ ᱠᱟᱱᱟ ᱵᱚᱱ, ᱩᱱᱠᱩ ᱨᱮᱱ ᱛᱟᱭᱚᱢ ᱦᱚᱲ ᱠᱟᱱᱟ ᱵᱚᱱ, ᱩᱱᱠᱩ ᱡᱟᱦᱟᱸ ᱠᱚ ᱢᱮᱛᱟ ᱵᱚᱱᱟ ᱟᱵᱚ ᱚᱱᱟ ᱵᱚᱱ ᱵᱟᱛᱟᱣᱟ᱾ ᱦᱳᱭ᱾ ᱟᱵᱚ ᱢᱟ ᱢᱟᱹᱞᱤᱠ ᱠᱟᱱᱟ ᱥᱮ ᱵᱚᱱ, ᱱᱚᱣᱟ ᱵᱷᱟᱨᱚᱛ ᱨᱮᱱ ᱯᱩᱭᱞᱩ ᱢᱟᱹᱞᱤᱠ᱾ ᱢᱟᱹᱞᱤᱠ ᱠᱟᱱ ᱠᱷᱟᱱ ᱵᱚᱱ ᱟᱵᱚᱣᱟᱜ ᱢᱟᱹᱞᱤᱠᱟᱹᱛᱤ ᱨᱮᱱᱟᱜ ᱚᱥᱞᱤ ᱡᱤᱱᱤᱥ ᱟᱵᱚ ᱵᱟᱲᱟᱭ ᱦᱩᱭ ᱟᱵᱚᱱᱟ, ᱪᱮᱫᱚᱜ ᱦᱩᱭ ᱟᱵᱚᱱᱟ ᱟᱨ ᱚᱱᱠᱟᱱᱟᱜ ᱠᱟᱹᱢᱤ ᱨᱮ ᱛᱟᱦᱮᱸ ᱦᱩᱭ ᱟᱵᱚᱱᱟ᱾ ᱦᱳᱭ, ᱦᱳᱭ᱾ ᱠᱟᱛᱷᱟ ᱫᱚ ᱚᱱᱟ ᱠᱟᱱᱟ᱾ ᱦᱳᱭ᱾ ᱦᱳᱭ, ᱟᱫᱚ ᱱᱚᱣᱟ ᱜᱮ ᱟᱹᱰᱤ ᱟᱹᱞᱤᱧ ᱞᱤᱧ ᱪᱤᱱᱛᱟᱹ ᱵᱷᱟᱵᱽᱱᱟᱜ ᱠᱟᱱ ᱛᱟᱦᱮᱱᱟ, ᱵᱚᱞᱮ ᱱᱚᱣᱟ ᱚᱠᱟᱴᱟᱜ ᱟᱫᱷᱟᱱ ᱦᱚᱲ ᱱᱚᱝᱠᱟ ᱠᱚ ᱢᱮᱢᱮᱱ ᱠᱟᱱᱟ, ᱟᱨ ᱱᱚᱝᱠᱟ ᱱᱚᱣᱟ ᱟᱹᱰᱤ ᱟᱸᱴ ᱵᱷᱤᱰᱤᱭᱳ ᱦᱚᱸ ᱵᱷᱟᱭᱨᱟᱞ ᱞᱮᱱᱟ, ᱟᱨ ᱟᱫᱷᱟᱱ ᱦᱚᱲ ᱫᱚᱠᱚ ᱢᱮᱱᱫᱟ ᱱᱩᱠᱩ ᱟᱵᱚᱨᱮᱱ ᱠᱟᱱᱟ ᱠᱚ, ᱟᱨ ᱱᱚᱝᱠᱟ ᱦᱚᱸᱠᱚ ᱢᱮᱢᱮᱱ ᱠᱟᱱᱟ᱾ ᱟᱫᱚ ᱚᱱᱟ ᱠᱚ ᱢᱟᱱᱟᱣ ᱵᱟᱱᱟᱣ ᱞᱮᱠᱷᱟᱡ ᱫᱚ ᱪᱮᱫ ᱪᱤᱠᱟᱹᱜᱼᱟ ᱟᱵᱚ ᱴᱷᱮᱡ? ᱟᱫᱚ ᱱᱚᱣᱟ ᱠᱚᱠᱚ ᱢᱮᱢᱮᱱ ᱠᱟᱱᱛᱮ ᱟᱫᱚ ᱤᱧ ᱢᱮᱱ ᱠᱮᱫᱟ, ᱦᱟᱯᱮ ᱩᱱᱤ ᱯᱤᱞᱪᱩ ᱜᱚᱢᱠᱮ ᱴᱷᱮᱡ ᱛᱷᱚᱲᱟ ᱱᱚᱣᱟ ᱠᱚ ᱠᱟᱛᱷᱟ ᱞᱟᱹᱭ ᱵᱟᱲᱟ ᱧᱚᱜ ᱞᱮᱜᱮ, ᱪᱮᱫ ᱞᱮᱠᱟ ᱱᱚᱣᱟ ᱠᱚᱨᱮᱱᱟᱜ ᱠᱟᱛᱷᱟ ᱪᱮᱫ ᱞᱮᱠᱟ ᱦᱤᱡᱩᱜᱼᱟ᱾ ᱱᱚᱣᱟ ᱠᱟᱛᱷᱟ ᱢᱟ ᱛᱮᱞᱟᱧ ᱮᱢᱟᱫ ᱵᱤᱱ ᱫᱚ, ᱡᱟᱦᱮᱨ ᱯᱷᱮᱲᱟ ᱛᱮ ᱥᱤᱛᱟ ᱥᱮᱨᱮᱧ ᱠᱚ ᱥᱮᱨᱮᱧ ᱟᱠᱟᱫᱼᱟ᱾ ᱛᱟᱯᱚᱨᱮ ᱟᱞᱮ ᱥᱮᱫ ᱨᱮ ᱠᱟᱨᱟᱢ ᱫᱚᱱ ᱡᱚᱦᱚᱜ ᱦᱚᱸ ᱨᱟᱢᱟᱜ ᱠᱟᱛᱷᱟ ᱠᱚ ᱞᱟᱹᱭᱟ, ᱢᱮᱱᱟᱠᱚ, "ᱥᱤᱛᱟᱨᱟᱢ, ᱥᱤᱛᱟᱨᱟᱢ, ᱡᱚᱭ ᱥᱤᱛᱟᱨᱟᱢ", ᱱᱚᱝᱠᱟ ᱢᱮᱱ ᱠᱟᱛᱮ ᱠᱟᱨᱟᱢ ᱠᱚᱠᱚ ᱫᱚᱱᱟ, ᱮᱱᱮᱡᱟᱠᱚ, ᱱᱚᱝᱠᱟ ᱜᱤᱫᱽᱨᱟᱹ ᱠᱷᱚᱱ ᱞᱤᱧ ᱧᱮᱞ ᱟᱹᱜᱩ ᱟᱠᱟᱫᱼᱟ᱾ ᱮᱵᱚᱝ ᱚᱱᱟ ᱨᱮᱱᱟᱜ ᱛᱚᱛᱛᱷᱚ ᱦᱚᱸ ᱠᱤᱪᱷᱩ ᱟᱹᱞᱤᱧ ᱞᱤᱧ ᱵᱟᱲᱟᱭ ᱜᱮᱭᱟ᱾ ᱟᱪᱪᱷᱟ᱾ ᱟᱫᱚ ᱤᱧᱟᱹᱜ ᱵᱤᱪᱟᱹᱨ ᱛᱟᱵᱚᱱ ᱫᱚ ᱱᱚᱜᱼᱚ ᱱᱚᱰᱮ ᱜᱤᱧ ᱞᱟᱹᱭ ᱠᱮᱜᱼᱟ, ᱩᱱᱠᱩᱣᱟᱜ ᱛᱟᱭᱚᱢ ᱛᱮ ᱢᱮᱥᱟ ᱠᱟᱛᱮ ᱟᱞᱚᱯᱮ ᱜᱩᱞᱟᱢᱚᱜ ᱛᱟᱵᱚᱱᱟ᱾ ᱦᱳᱭ᱾ ᱟᱵᱚᱣᱟᱜ ᱱᱤᱡᱚᱥᱥᱚ ᱠᱷᱮᱛᱨᱚ ᱨᱮ ᱚᱱᱟ ᱠᱚ ᱠᱚᱨᱟᱣ ᱛᱮ ᱡᱮᱛᱮ ᱡᱮᱛᱮ ᱯᱷᱟᱝᱥᱚᱱ ᱢᱤᱫ ᱫᱤᱱ ᱦᱩᱭᱩᱜ, ᱵᱟᱨᱥᱤᱧ ᱦᱩᱭᱩᱜ, ᱯᱮ ᱢᱟᱦᱟ ᱦᱩᱭᱩᱜ, ᱚᱱᱟ ᱫᱚ ᱯᱩᱨᱟᱹ ᱱᱤᱡᱚᱥᱥᱚ ᱥᱚᱠᱛᱤ ᱠᱷᱚᱢᱚᱛᱟ ᱨᱮᱢ ᱛᱟᱦᱮᱱ ᱠᱟᱱᱟ᱾ ᱟᱪᱪᱷᱟ ᱜᱚᱢᱠᱮ, ᱟᱨᱦᱚᱸ ᱢᱤᱫᱴᱟᱝ ᱱᱚᱣᱟ ᱠᱟᱛᱷᱟ᱾ ᱦᱮᱸ᱾ ᱡᱮᱭᱥᱮ ᱠᱤ ᱟᱵᱚ, ᱟᱢ ᱦᱚᱸᱢ ᱞᱟᱹᱭ ᱠᱮᱫ ᱜᱮᱭᱟ, ᱠᱟᱨᱟᱢ ᱠᱚᱨᱮ ᱦᱚᱸ ᱚᱱᱟ ᱨᱟᱢ ᱤᱭᱟᱹᱣᱟᱜ, ᱟᱵᱚᱣᱟᱜ ᱨᱮᱦᱚᱸ ᱟᱸᱡᱚᱢ ᱵᱟᱲᱟᱣ ᱠᱟᱱᱟ ᱥᱮ ᱚᱱᱠᱟ ᱵᱟᱰᱟᱭᱚᱜ ᱠᱟᱱᱟ᱾ ᱟᱫᱚ ᱡᱩᱫᱤ ᱨᱟᱢᱮ ᱟᱵᱚ ᱨᱮᱱ ᱠᱟᱱ ᱠᱷᱟᱱ, ᱛᱚᱵᱮ ᱩᱱᱠᱩ ᱫᱤᱠᱩ ᱫᱚ ᱚᱱᱟ ᱪᱮᱫᱟᱜ ᱠᱚ ᱢᱟᱱᱟᱣ ᱮᱫᱟ? ᱩᱱᱤᱭᱟᱜ ᱪᱮᱫᱟᱜ ᱠᱚ ᱢᱟᱱᱟᱣ ᱮᱫᱟ? ᱱᱚᱣᱟ ᱢᱤᱫᱴᱟᱝ ᱠᱩᱠᱞᱤ ᱡᱟᱱᱟᱢᱚᱜ ᱠᱟᱱᱟ᱾ ᱦᱳᱭ, ᱚᱱᱟ ᱵᱟᱛᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱩᱱᱠᱩ ᱵᱚᱸᱜᱟ ᱠᱚᱫᱚ ᱠᱚ ᱥᱤᱨᱡᱚᱱ ᱨᱮᱱ ᱠᱟᱱᱟ ᱟᱨ ᱢᱟᱹᱱᱢᱤ ᱫᱚᱵᱚᱱ ᱦᱩᱭᱩᱜ ᱠᱟᱱᱟ ᱥᱤᱨᱡᱚᱱ ᱢᱩᱪᱟᱹᱫ ᱥᱮᱫ ᱨᱮᱱ᱾ ᱩᱱᱠᱩ ᱫᱚ ᱥᱤᱨᱡᱚᱱᱟᱜ ᱛᱷᱚᱠ ᱨᱮᱱ ᱠᱟᱱᱟ ᱠᱚ, ᱯᱩᱨᱟᱹ ᱟᱠᱚᱣᱟᱜ ᱥᱤᱨᱤᱭᱟᱞ ᱞᱟᱭᱤᱱ ᱨᱮᱱ ᱠᱟᱱᱟ ᱠᱚ᱾ ᱦᱳᱭ᱾ ᱱᱚᱣᱟ ᱵᱤᱥᱥᱚ ᱵᱨᱚᱦᱢᱟᱱᱰᱚ ᱡᱟᱦᱟᱸᱭ ᱥᱤᱨᱡᱚᱱ ᱟᱠᱟᱫᱼᱟ, ᱚᱱᱮ ᱚᱱᱟ ᱥᱤᱨᱡᱚᱱ ᱨᱮᱱ ᱚᱨᱤᱡᱤᱱᱟᱞᱤᱴᱤ ᱵᱚᱸᱜᱟ ᱠᱟᱱᱟ ᱠᱚ᱾ ᱮᱵᱚᱝ ᱟᱵᱚ ᱫᱚ ᱚᱨᱤᱡᱤᱱᱟᱞ ᱵᱚᱸᱜᱟ ᱫᱚᱵᱚᱱ ᱵᱟᱝ ᱠᱟᱱᱟ, ᱩᱱᱠᱩᱣᱟᱜ ᱠᱤᱪᱷᱩ ᱯᱟᱥᱪᱟᱛ ᱛᱮ ᱡᱤᱵᱚᱱ ᱵᱚ ᱫᱷᱟᱨᱚᱱ ᱟᱠᱟᱫᱼᱟ᱾ ᱟᱫᱚ ᱚᱱᱟᱛᱮ ᱨᱟᱢ ᱫᱚ ᱵᱚᱸᱜᱟ ᱞᱮᱠᱟᱛᱮ ᱦᱩᱭᱩᱜᱼᱟ, ᱢᱟᱨᱟᱝ ᱵᱩᱨᱩ ᱦᱚᱸ ᱵᱚᱸᱜᱟ ᱞᱮᱠᱟᱛᱮ, ᱡᱟᱦᱮᱨ ᱟᱭᱳ ᱠᱚ ᱵᱚᱸᱜᱟ ᱞᱮᱠᱟᱛᱮ, ᱟᱵᱚ ᱫᱚ ᱢᱟᱹᱱᱢᱤ ᱞᱮᱠᱟᱛᱮ᱾ ᱠᱟᱛᱷᱟ ᱫᱚ ᱱᱚᱣᱟ ᱠᱟᱱᱟ᱾ ᱟᱫᱚ ᱱᱚᱰᱮ ᱫᱚ ᱫᱤᱠᱩ ᱟᱨ ᱥᱟᱱᱛᱟᱲ ᱠᱤᱱ ᱨᱮᱯᱮᱡ ᱠᱟᱱᱟ᱾ ᱫᱤᱠᱩ ᱞᱟᱹᱭᱮᱫᱼᱟ, "ᱤᱧ ᱜᱮ ᱱᱚᱣᱟ ᱨᱤᱱᱤᱡ ᱫᱚ ᱚᱫᱷᱤᱠᱟᱨᱤ", ᱥᱟᱱᱛᱟᱲᱮ ᱞᱟᱹᱭᱮᱫᱼᱟ, "ᱟᱞᱮ ᱜᱮ ᱱᱚᱰᱮᱱ ᱠᱚᱫᱚ ᱚᱫᱷᱤᱠᱟᱨᱤ ᱱᱚᱣᱟ ᱨᱤᱱ ᱫᱚ᱾" ᱦᱳᱭ᱾ ᱟᱫᱚ ᱚᱱᱮ ᱚᱱᱟ ᱡᱤᱱᱤᱥ ᱠᱚᱫᱚ ᱟᱵᱚ ᱢᱤᱫᱴᱟᱝ ᱡᱟᱭᱜᱟ ᱨᱮ ᱫᱩᱲᱩᱵ ᱠᱟᱛᱮ ᱟᱹᱰᱤ ᱜᱟᱱ ᱵᱤᱪᱟᱹᱨ ᱫᱚ ᱯᱟᱸᱡᱟ ᱞᱮᱠᱷᱟᱱ ᱜᱮ ᱥᱤᱫᱷᱟᱱᱛᱚ ᱦᱤᱡᱩᱜᱼᱟ᱾ ᱟᱨ ᱦᱟᱸᱰᱮ ᱱᱟᱰᱮ ᱛᱟᱦᱮᱸ ᱠᱟᱛᱮ ᱫᱚ ᱱᱚᱣᱟ ᱥᱤᱫᱷᱟᱱᱛᱚ ᱫᱚ ᱵᱟᱭ ᱧᱟᱢᱚᱜᱼᱟ, ᱨᱮᱯᱮᱡ ᱨᱮᱜᱮ ᱛᱟᱦᱮᱱᱟ, ᱛᱟᱯᱟᱢ ᱨᱮᱜᱮ ᱛᱟᱦᱮᱱᱟ, ᱟᱵᱚᱣᱟᱜ ᱫᱩᱨᱵᱚᱞᱚᱛᱟ ᱵᱮᱱᱟᱜᱼᱟ, ᱡᱟᱦᱟᱸ ᱫᱚ ᱫᱤᱠᱩ ᱟᱠᱚ ᱟᱵᱚ ᱠᱚ ᱪᱟᱵᱟ ᱜᱤᱰᱤ ᱫᱟᱲᱮᱭᱟᱵᱚᱱᱟ᱾ ᱟᱫᱚ ᱠᱟᱛᱷᱟ ᱫᱚ ᱱᱚᱰᱮ ᱠᱟᱱᱟ, ᱟᱵᱚ ᱫᱚᱵᱚᱱ ᱦᱟᱱᱛᱮ ᱱᱟᱛᱮ ᱵᱚᱱ ᱪᱷᱤᱛᱤ ᱵᱤᱛᱤ ᱠᱟᱱᱟ ᱟᱨ ᱫᱤᱠᱩ ᱫᱚ ᱡᱩᱢᱤᱫ ᱢᱮᱱᱟᱜ ᱠᱚᱣᱟ᱾ ᱦᱳᱭ, ᱦᱳᱭ, ᱫᱤᱠᱩ ᱫᱚ ᱚᱱᱮ ᱢᱚᱱᱫᱤᱨ ᱨᱮ ᱡᱩᱢᱤᱫ ᱢᱮᱱᱟᱜᱼᱟ, ᱢᱚᱥᱡᱤᱫ ᱨᱮ ᱡᱩᱢᱤᱫ ᱢᱮᱱᱟᱜᱼᱟ, ᱪᱟᱨᱪ ᱨᱮ ᱡᱩᱢᱤᱫ ᱢᱮᱱᱟᱜᱼᱟ᱾ ᱥᱟᱱᱛᱟᱲᱟᱜ ᱫᱚ ᱚᱱᱠᱟᱱᱟᱜ ᱫᱚ ᱵᱟᱹᱱᱩᱜ ᱠᱟᱫᱟ᱾ ᱦᱳᱭ, ᱦᱳᱭ, ᱚᱱᱠᱟᱱᱟᱜ ᱟᱵᱚᱣᱟᱜ ᱚᱱᱠᱟ ᱡᱩᱢᱤᱫ ᱨᱮᱭᱟᱜ ᱤᱭᱟᱹ ᱵᱟᱹᱱᱩᱜᱼᱟ ᱟᱨ ᱟᱵᱚ ᱵᱚᱱ ᱮᱴᱟᱜ ᱥᱮᱫ ᱵᱚᱱ ᱛᱟᱲᱟᱢ ᱵᱟᱹᱲᱛᱤᱭᱮᱫ ᱠᱟᱱᱟ᱾ ᱦᱳᱭ, ᱱᱚᱣᱟ ᱠᱟᱛᱷᱟ ᱯᱨᱚᱢᱟᱱ ᱠᱟᱛᱮᱧ ᱫᱮᱠᱷᱟᱣ ᱟᱵᱤᱱ ᱠᱟᱱᱟ᱾ ᱡᱩᱫᱤ ᱟᱢ ᱪᱟᱨᱪ ᱜᱮᱢ ᱯᱟᱸᱡᱟᱭᱟ, ᱟᱹᱛᱩ ᱨᱮ ᱢᱮᱱᱟᱜ ᱠᱟᱹᱴᱤᱡ ᱪᱟᱨᱪ, ᱥᱮᱬᱟ ᱪᱟᱨᱪ ᱡᱩᱫᱤᱢ ᱯᱟᱸᱡᱟᱭᱟ, ᱟᱢᱮᱨᱤᱠᱟ ᱫᱷᱟᱹᱵᱤᱡ ᱮᱢ ᱧᱟᱢ ᱫᱟᱲᱮᱭᱟᱜᱼᱟ᱾ ᱚᱸᱰᱮ ᱟᱠᱚᱨᱮᱱ ᱢᱚᱦᱟᱱ ᱯᱚᱱᱰᱤᱛ ᱢᱮᱱᱟᱜ ᱠᱚᱣᱟ᱾ ᱟᱨ ᱢᱚᱱᱫᱤᱨ ᱦᱚᱸ ᱡᱩᱫᱤᱢ ᱯᱟᱸᱡᱟᱭᱟ, ᱟᱯᱮ ᱟᱹᱛᱩ ᱨᱮ ᱢᱚᱱᱫᱤᱨ ᱢᱮᱱᱟᱜᱼᱟ, ᱚᱱᱟ ᱢᱚᱱᱫᱤᱨ ᱡᱩᱫᱤ ᱥᱮᱬᱟ ᱮᱢ ᱯᱟᱸᱡᱟᱭᱟ, ᱥᱮᱬᱟ ᱢᱤᱫᱴᱮᱱ ᱵᱷᱟᱨᱚᱛ ᱨᱮ ᱡᱟᱦᱟᱸ ᱨᱮᱜᱮ ᱢᱮᱱᱟᱜᱼᱟ, ᱚᱱᱟᱨᱮ ᱯᱚᱱᱰᱤᱛ ᱢᱮᱱᱟᱜ ᱠᱚᱣᱟ᱾ ᱪᱟᱨᱪ ᱦᱚᱸ ᱚᱱᱠᱟᱜᱮ, ᱢᱚᱱᱫᱤᱨ ᱦᱚᱸ ᱚᱱᱠᱟᱜᱮ, ᱢᱚᱥᱡᱤᱫ ᱦᱚᱸ ᱚᱱᱠᱟᱜᱮ᱾ ᱠᱤᱱᱛᱩ ᱥᱟᱱᱛᱟᱲᱟᱜ ᱡᱟᱦᱟᱸ ᱨᱮᱜᱮ ᱡᱩᱫᱤᱢ ᱯᱟᱸᱡᱟᱭᱟ, ᱱᱚᱣᱟ ᱨᱮᱱᱟᱜ ᱥᱮᱬᱟ ᱦᱚᱸ ᱵᱟᱢ ᱧᱟᱢᱟ, ᱪᱮᱫ ᱦᱚᱸ ᱵᱟᱢ ᱧᱟᱢᱟ᱾ ᱡᱷᱚᱛᱚ ᱜᱮ ᱟᱯᱮ ᱟᱹᱛᱩ ᱨᱮ ᱜᱚᱡ ᱟᱠᱟᱱᱟ, ᱟᱞᱮ ᱟᱹᱛᱩ ᱨᱮᱦᱚᱸ ᱜᱚᱡ ᱟᱠᱟᱱᱟ, ᱜᱚᱴᱟ ᱫᱤᱥᱚᱢ ᱜᱮ ᱜᱚᱡ ᱟᱠᱟᱱᱟ ᱡᱟᱦᱮᱨ ᱫᱚ᱾ ᱦᱮᱸ᱾ ᱱᱚᱣᱟ ᱨᱮᱱ ᱯᱚᱱᱰᱤᱛ ᱦᱚᱸ ᱵᱟᱹᱱᱩᱜ ᱠᱚᱣᱟ, ᱜᱩᱨᱩ ᱦᱚᱸ ᱵᱟᱹᱱᱩᱜ ᱠᱚᱣᱟ, ᱯᱩᱛᱷᱤ ᱦᱚᱸ ᱵᱟᱹᱪᱩᱜ ᱟᱹᱱᱤᱡ, ᱥᱚᱛᱭᱚ ᱦᱚᱸ ᱵᱟᱹᱪᱩᱜ ᱟᱹᱱᱤᱡ, ᱡᱚᱛᱚᱣᱟᱜ ᱵᱤᱯᱷᱚᱞᱛᱟ ᱜᱮ ᱢᱮᱱᱟᱜᱼᱟ᱾ ᱯᱷᱟᱨᱟᱠ ᱫᱚ ᱱᱚᱣᱟ ᱦᱩᱭ ᱟᱠᱟᱱᱟ᱾ ᱫᱤᱠᱩ ᱥᱟᱞᱟᱜ ᱨᱮ ᱛᱩᱞᱟᱹ ᱡᱚᱠᱷᱟ ᱠᱟᱛᱮᱧ ᱫᱮᱠᱷᱟᱣᱟᱫ ᱵᱚᱱᱟ, ᱯᱷᱟᱨᱟᱠ ᱫᱚ ᱱᱤᱭᱟᱹ ᱦᱩᱭ ᱟᱠᱟᱱᱟ᱾ ᱟᱵᱚᱣᱟᱜ ᱫᱚ ᱜᱚᱡ ᱟᱠᱟᱱᱟ, ᱦᱚᱲ ᱦᱚᱸᱠᱚ ᱜᱚᱡ ᱟᱠᱟᱱᱟ, ᱵᱚᱸᱜᱟ ᱦᱚᱸᱠᱚ ᱜᱚᱡ ᱟᱠᱟᱱᱟ, ᱡᱟᱦᱮᱨ ᱫᱚ ᱠᱷᱟᱹᱞᱤ ᱜᱮᱵᱚᱱ ᱠᱚᱨᱟᱣ ᱵᱟᱲᱟᱭᱮᱫᱼᱟ᱾ ᱚᱱᱟ ᱨᱮᱫᱚ ᱠᱳᱱᱳ ᱥᱚᱛᱭᱚ ᱱᱤᱥᱴᱷᱟ ᱵᱟᱹᱪᱩᱜ ᱟᱹᱱᱤᱡ᱾ ᱦᱮᱸ᱾ ᱟᱫᱚ ᱚᱱᱟ ᱞᱟᱹᱜᱤᱫ ᱫᱟᱭᱤ ᱫᱚ ᱟᱵᱚ ᱜᱮ, ᱚᱱᱟ ᱞᱟᱹᱜᱤᱫ ᱫᱟᱭᱤ ᱫᱚ ᱟᱵᱚᱨᱮᱱ ᱜᱚᱲᱚᱢ ᱦᱟᱲᱟᱢ, ᱵᱟᱵᱟ ᱦᱟᱲᱟᱢ, ᱫᱟᱫᱟ ᱦᱟᱲᱟᱢ ᱱᱩᱠᱩ ᱠᱚ ᱛᱟᱦᱮᱸ ᱠᱟᱱᱟ᱾ ᱡᱩᱫᱤ ᱩᱱᱠᱩ ᱵᱟᱠᱚ ᱠᱚᱨᱟᱣ ᱟᱠᱟᱫ, ᱟᱵᱚ ᱱᱤᱛᱚᱜ ᱪᱚᱞᱚ ᱚᱱᱟ ᱨᱮᱱᱟᱜ ᱡᱤᱭᱟᱹᱲ ᱵᱚᱱ ᱛᱮᱭᱟᱨᱟ, ᱥᱚᱪᱮᱛ ᱵᱚᱱ ᱛᱮᱭᱟᱨᱟ, ᱱᱤᱥᱴᱷᱟ ᱯᱚᱨᱚᱛᱟ ᱵᱚᱱ ᱵᱮᱱᱟᱣᱟ᱾ ᱟᱫᱚ ᱵᱟᱢ ᱵᱮᱱᱟᱣ ᱠᱷᱟᱱ ᱫᱚ ᱪᱤᱠᱟᱹᱜᱼᱟ? ᱜᱩᱡᱩᱜ ᱟᱢ ᱱᱩᱠᱩ ᱵᱟᱹᱭᱨᱤ ᱥᱟᱢᱟᱝ ᱨᱮ᱾ ᱦᱳᱭ᱾ ᱵᱟᱹᱭᱨᱤ ᱥᱟᱢᱟᱝ ᱨᱮᱢ ᱜᱩᱡᱩᱜᱼᱟ ᱥᱮ᱾ ᱩᱱᱤ ᱵᱟᱹᱭᱨᱤ ᱢᱮᱛᱟᱢᱟ, ᱟᱢ ᱫᱚ ᱱᱚᱣᱟ ᱫᱷᱚᱨᱚᱢ ᱫᱤᱥᱚᱢ ᱨᱤᱱᱤᱡ ᱢᱟᱹᱱᱢᱤ ᱫᱚᱢ ᱵᱟᱝ ᱠᱟᱱᱟ, ᱟᱢᱟᱜ ᱥᱚᱢᱟᱡᱽ ᱱᱤᱥᱴᱷᱟ ᱵᱟᱹᱪᱩᱜ ᱟᱹᱱᱤᱡ, ᱫᱷᱚᱨᱚᱢ ᱱᱤᱥᱴᱷᱟ ᱵᱟᱹᱪᱩᱜ ᱟᱹᱱᱤᱡ, ᱟᱢ ᱫᱚ ᱚᱠᱟ ᱠᱷᱚᱱ ᱪᱚᱢ ᱫᱟᱹᱲ ᱦᱮᱡ ᱟᱠᱟᱱᱟ, ᱱᱚᱣᱟ ᱨᱮᱱᱟᱜ ᱠᱳᱱᱳ ᱥᱮ ᱵᱤᱫᱷᱤ ᱵᱚᱫᱽᱫᱷᱚ ᱜᱮ ᱵᱟᱹᱪᱩᱜ ᱛᱟᱢᱟ᱾ ᱟᱨ ᱟᱞᱮ ᱫᱚ ᱱᱚᱰᱮ ᱵᱤᱫᱷᱤ ᱵᱚᱫᱽᱫᱷᱚ ᱡᱚᱛᱚ ᱞᱮ ᱫᱚᱦᱚ ᱟᱠᱟᱫᱼᱟ, ᱠᱷᱨᱤᱥᱴᱟᱱ ᱦᱚᱸ, ᱦᱤᱱᱫᱩ ᱦᱚᱸ, ᱢᱩᱥᱞᱤᱢ ᱦᱚᱸ᱾ ᱛᱚ ᱱᱚᱜᱼᱚ ᱠᱚ ᱵᱟᱲᱟᱭ ᱛᱟᱵᱚᱱ ᱯᱮ, ᱪᱮᱫ ᱵᱚᱱ ᱪᱤᱠᱟᱹᱭᱟ, ᱵᱟᱵᱚᱱ ᱪᱤᱠᱟᱹᱭᱟ᱾ ᱛᱮᱦᱮᱧ ᱱᱤᱛᱚᱜ ᱚᱱᱟᱛᱮ ᱤᱧ ᱞᱚᱜᱚᱱᱤᱧ ᱠᱷᱚᱡ ᱠᱟᱜᱼᱟ, ᱫᱮᱞᱟ ᱦᱤᱡᱩᱜ ᱯᱮ, ᱡᱚᱴᱟᱜ ᱟᱵᱚᱱ, ᱟᱨ ᱱᱚᱣᱟ ᱨᱮᱱᱟᱜ ᱥᱚᱴᱷᱤᱠ ᱫᱤᱠ ᱱᱤᱨᱱᱚᱭ ᱩᱰᱩᱠ ᱠᱟᱛᱮ ᱢᱟᱲᱟᱝ ᱥᱮᱱ ᱵᱮᱥ ᱛᱮᱵᱚᱱ ᱛᱟᱲᱟᱢᱟ᱾ ᱟᱨ ᱱᱩᱠᱩ ᱵᱟᱹᱭᱨᱤ ᱥᱟᱢᱟᱝ ᱨᱮ ᱟᱵᱚ ᱪᱮᱫ ᱞᱮᱠᱟᱨᱮ ᱥᱩᱞᱩᱠ ᱛᱮᱵᱚᱱ ᱵᱟᱧᱪᱟᱣ ᱪᱟᱞᱟᱣ ᱫᱟᱲᱮᱭᱟᱜᱼᱟ, ᱟᱹᱞᱤᱧᱟᱜ ᱩᱫᱽᱫᱮᱥᱥᱚ ᱫᱚ ᱱᱚᱜᱼᱚ ᱱᱚᱣᱟ ᱠᱟᱱᱟ᱾ ᱦᱮᱸ᱾ ᱟᱹᱞᱤᱧᱟᱜ ᱩᱫᱽᱫᱮᱥᱥᱚ ᱱᱚᱣᱟ ᱠᱟᱱᱟ᱾ ᱚᱠᱟ ᱱᱚᱣᱟ ᱯᱮ ᱟᱸᱡᱚᱢ ᱠᱮᱫ, ᱱᱚᱣᱟ ᱫᱚ ᱩᱲᱤᱥᱥᱟ ᱯᱚᱱᱚᱛ ᱨᱮᱱ ᱚᱠᱟ ᱫᱚ ᱯᱤᱞᱪᱩ ᱜᱚᱢᱠᱮᱭᱟᱜ ᱠᱟᱛᱷᱟ ᱛᱟᱦᱮᱸ ᱠᱟᱱᱟ, ᱩᱱᱤ ᱥᱚᱸᱜᱮ ᱨᱚᱯᱚᱲ ᱦᱩᱭ ᱞᱮᱱᱟ᱾ ᱟᱨ ᱱᱩᱭᱟᱜ ᱠᱟᱛᱷᱟ ᱦᱚᱸ ᱚᱲᱮ ᱚᱲᱯᱟᱜ ᱯᱮ ᱵᱩᱡᱷᱟᱹᱣ ᱠᱮᱫ ᱜᱮᱭᱟ, ᱱᱩᱭ ᱚᱠᱟ ᱞᱮᱠᱟᱭ ᱞᱟᱹᱭ ᱦᱚᱪᱚ ᱠᱮᱫᱟ, ᱚᱠᱟᱭᱟᱜ ᱱᱩᱭᱟᱜ ᱢᱮᱱ ᱡᱚᱝ ᱪᱮᱫ ᱛᱟᱦᱮᱸ ᱠᱟᱱᱟ, ᱚᱱᱟ ᱡᱚᱛᱚ ᱯᱮ ᱵᱩᱡᱷᱟᱹᱣ ᱠᱮᱫᱟ᱾ ᱟᱨ ᱱᱤᱭᱟᱹ ᱠᱷᱚᱡ ᱞᱟᱦᱟᱨᱮ ᱚᱠᱟ ᱡᱮᱴᱷᱟ ᱥᱚᱨᱮᱱᱟᱜ ᱩᱱᱤᱭᱟᱜ ᱠᱟᱛᱷᱟ ᱦᱚᱸ, ᱩᱱᱤᱭᱟᱜ ᱩᱲᱵᱷᱚᱝ ᱯᱮ ᱵᱩᱡᱷᱟᱹᱣ ᱠᱮᱫᱟ᱾ ᱛᱚᱵᱮ ᱱᱩᱠᱤᱱᱟᱜ ᱠᱟᱛᱷᱟ ᱟᱸᱡᱚᱢ ᱠᱟᱛᱮ ᱟᱯᱮᱭᱟᱜ ᱳᱯᱤᱱᱤᱭᱚᱱ ᱪᱮᱫ ᱮ ᱢᱮᱱ ᱮᱫᱟ, ᱚᱱᱟ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱟᱯᱮᱭᱟᱜ ᱨᱟᱭ ᱠᱚᱢᱮᱱᱴ ᱨᱮᱯᱮ ᱮᱢᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱛᱚ ᱱᱩᱠᱤᱱ ᱵᱟᱨ ᱦᱚᱲᱟᱜ, ᱚᱠᱟ ᱫᱚ ᱟᱥᱟᱢ ᱨᱮᱱ ᱠᱟᱱᱟᱭ ᱟᱨ ᱚᱠᱟ ᱫᱚ ᱩᱲᱤᱥᱥᱟ ᱨᱮᱱ ᱠᱟᱱᱟᱭ, ᱱᱚᱣᱟ ᱵᱟᱨ ᱡᱟᱭᱜᱟ ᱨᱮᱭᱟᱜ ᱨᱮᱱ ᱦᱚᱲᱟᱜ ᱠᱟᱛᱷᱟ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱴᱷᱮᱱ ᱤᱧ ᱥᱚᱫᱚᱨ ᱠᱮᱫᱟ᱾ ᱟᱫᱚ ᱱᱩᱠᱤᱱᱟᱜ ᱱᱚᱝᱠᱟᱱᱟᱜ ᱵᱤᱪᱟᱹᱨ ᱛᱟᱦᱮᱸ ᱠᱟᱱᱟ᱾ ᱟᱫᱚ ᱱᱚᱣᱟ ᱟᱯᱮ ᱠᱚ ᱛᱟᱞᱟᱨᱮ ᱤᱧ ᱥᱚᱫᱚᱨ ᱠᱮᱫᱟ᱾ ᱢᱟ ᱱᱚᱣᱟ ᱫᱚ ᱟᱯᱮ ᱯᱮ ᱵᱤᱪᱟᱹᱨᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱛᱚᱵᱮ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ᱾ ᱟᱨ ᱡᱩᱫᱤ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟᱱᱟᱜ ᱱᱟᱣᱟ ᱴᱚᱯᱤᱠ ᱟᱨ ᱱᱟᱣᱟ ᱵᱷᱤᱰᱤᱭᱳ ᱞᱟᱹᱭᱛᱮ ᱟᱯᱮ ᱠᱚ ᱥᱟᱞᱟᱨᱮᱧ ᱥᱚᱫᱚᱨᱚᱜᱼᱟ᱾ ᱮᱸᱰᱮᱠᱷᱟᱱ ᱢᱟ ᱛᱮᱦᱮᱧ ᱫᱚ ᱱᱤᱱᱟᱹᱜ ᱦᱟᱹᱵᱤᱡ ᱜᱮ᱾ ᱟᱯᱮ ᱠᱚ ᱠᱷᱚᱱᱤᱧ ᱫᱟᱱᱟᱝ ᱦᱟᱛᱟᱲᱚᱜ ᱠᱟᱱᱟ᱾ ᱢᱟ ᱥᱟᱱᱟᱢ ᱠᱚ ᱡᱚᱛᱚ ᱠᱚ ᱢᱩᱪᱟᱹᱫ ᱨᱮ ᱡᱚᱦᱟᱨ᱾